ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸ ᱟᱫᱚᱜ᱾ ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱠᱤᱱ ᱨᱟᱜᱟ ᱫᱟᱫᱟ ᱫᱟᱭᱟ ᱦᱩᱭᱩᱜ ᱜᱮ᱾ ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱠᱤᱱ ᱨᱟᱜᱟ ᱫᱟᱫᱟ ᱫᱟᱭᱟ ᱦᱩᱭᱩᱜ ᱜᱮ᱾ ᱜᱩᱡᱩᱜ ᱠᱟᱱ ᱟᱵᱚᱣᱟᱜ ᱡᱟᱹᱛᱤ ᱥᱟᱶᱛᱟ ᱫᱟᱲᱮ, ᱜᱩᱡᱩᱜ ᱠᱟᱱ ᱟᱵᱚᱣᱟᱜ ᱡᱟᱹᱛᱤ ᱥᱟᱶᱛᱟ ᱫᱟᱲᱮ, ᱪᱮᱫᱟᱜ ᱵᱟᱵᱚ ᱨᱟᱜᱟ ᱫᱟᱫᱟ ᱟᱵᱚ ᱚᱱᱟ ᱧᱮᱞᱛᱮ? ᱥᱟᱹᱨᱤ ᱵᱟᱡᱟᱨ ᱨᱮᱱᱟᱜ ᱡᱷᱤᱞᱤᱢᱤᱞᱤ ᱵᱟᱹᱛᱤ ᱵᱟᱡᱟᱨ ᱧᱮᱞ ᱠᱟᱛᱮ, ᱵᱟᱡᱟᱨ ᱨᱮᱱᱟᱜ ᱡᱷᱤᱞᱤᱢᱤᱞᱤ ᱵᱟᱹᱛᱤ ᱵᱟᱡᱟᱨ ᱧᱮᱞ ᱠᱟᱛᱮ, ᱟᱠᱚᱣᱟᱜ ᱮᱱᱮᱡ ᱥᱮᱨᱮᱧ ᱧᱮᱞ ᱠᱟᱛᱮ, ᱟᱵᱚ ᱟᱹᱫᱤᱵᱟᱹᱥᱤ ᱜᱟᱶᱛᱟ ᱵᱟᱹᱭ ᱵᱟᱹᱭ ᱛᱮ ᱢᱚᱰᱟᱨᱱ ᱛᱮᱵᱚ ᱪᱟᱞᱟᱜ ᱠᱟᱱᱟ᱾ ᱟᱠᱚᱨᱮᱱ ᱵᱚᱸᱜᱟ ᱵᱩᱨᱩ ᱴᱷᱮᱱ ᱰᱤᱥᱠᱳ ᱞᱟᱜᱽᱲᱮ ᱵᱚᱱ ᱮᱱᱮᱡ ᱠᱟᱱᱟ, ᱟᱠᱚᱣᱟᱜ ᱵᱚᱸᱜᱟ ᱵᱩᱨᱩ ᱨᱮ ᱛᱩᱢᱫᱟᱜ ᱴᱟᱢᱟᱠ ᱮᱱᱮᱡ ᱠᱟᱛᱮ ᱵᱚᱱ ᱮᱱᱮᱡ ᱠᱟᱱᱟ᱾ ᱞᱟᱡᱟᱣ ᱨᱮᱱᱟᱜ ᱠᱟᱛᱷᱟ ᱠᱟᱱᱟ᱾ ᱢᱟᱹᱡᱷᱤ ᱵᱟᱵᱟ ᱯᱟᱨᱜᱟᱱᱟ ᱵᱟᱥᱛᱟ ᱛᱮ ᱱᱚᱣᱟ ᱟᱵᱚ ᱫᱟᱵᱚᱱ ᱛᱮ ᱦᱩᱭ ᱟᱵᱚᱱᱟ᱾ ᱡᱚᱦᱟᱨ᱾ ᱞᱟᱥᱟᱲᱦᱮᱫ ᱜᱮ ᱫᱷᱚᱨᱚᱢ, ᱞᱟᱥᱟᱲᱦᱮᱫ ᱜᱮ ᱟᱢᱟᱜ ᱢᱟᱭᱟᱢ ᱢᱟᱦᱞᱟ ᱨᱚᱥᱚᱢ, ᱞᱟᱥᱟᱲᱦᱮᱫ ᱜᱮ᱾ ᱥᱮᱨᱢᱟ ᱨᱮᱢᱟ ᱤᱯᱤᱞ ᱮᱸᱜᱮᱞ ᱵᱚᱸᱜᱟ ᱠᱚ ᱟᱹᱪᱩᱨᱚᱜ, ᱫᱷᱟᱹᱨᱛᱤ ᱨᱮᱢᱟ ᱵᱚᱸᱜᱟ ᱫᱚ ᱢᱟᱹᱱᱢᱤ ᱠᱚ ᱦᱩᱫᱩᱞᱩ ᱠᱚ᱾ ᱞᱟᱦᱟᱨᱮ ᱱᱚᱣᱟ ᱜᱚᱨᱟᱢ ᱨᱮᱱ ᱡᱟᱦᱮᱨ ᱟᱭᱳ, ᱢᱟᱨᱟᱝ ᱵᱩᱨᱩ, ᱢᱚᱬᱮ ᱠᱚ ᱴᱷᱮᱱ ᱟᱹᱞᱤᱧᱟᱜ ᱞᱟᱥᱟᱲᱦᱮᱫ ᱜᱚᱰ ᱡᱚᱦᱟᱨ᱾ ᱱᱚᱣᱟ ᱫᱷᱟᱹᱨᱛᱤ ᱨᱮ ᱡᱟᱹᱛᱤ ᱥᱟᱶᱛᱟ ᱵᱟᱧᱪᱟᱣ ᱞᱟᱹᱜᱤᱫ ᱜᱩᱨᱩ ᱠᱤᱱ ᱟᱬᱜᱚ ᱞᱮᱱᱟ, ᱩᱱᱠᱤᱱᱟᱜ ᱡᱟᱸᱜᱟ ᱯᱟᱲᱟ ᱨᱮ ᱞᱟᱥᱟᱲᱦᱮᱫ ᱜᱚᱰ ᱡᱚᱦᱟᱨ᱾ ᱜᱩᱨᱩ ᱟᱭᱳ ᱛᱟᱹᱠᱤᱱᱟᱜ ᱡᱟᱸᱜᱟ ᱯᱟᱲᱟ ᱨᱮ ᱟᱹᱞᱤᱧᱟᱜ ᱞᱟᱥᱟᱲᱦᱮᱫ ᱜᱚᱰ ᱡᱚᱦᱟᱨ᱾ ᱢᱟᱱ ᱢᱟᱹᱪᱤ ᱨᱮ ᱫᱩᱲᱩᱵ ᱟᱠᱟᱱ ᱛᱮᱦᱮᱧ ᱟᱥᱮᱠᱟ ᱨᱤᱱ ᱱᱚᱣᱟ ᱯᱟᱨᱥᱮᱛ ᱜᱚᱢᱠᱮ, ᱥᱩᱛᱨᱮᱛ ᱜᱚᱢᱠᱮ ᱥᱟᱶᱛᱮ ᱥᱟᱱᱟᱢ ᱠᱚᱢᱤᱴᱤ ᱨᱮᱱ ᱜᱟᱹᱠᱷᱩᱲᱤ ᱜᱚᱢᱠᱮ ᱠᱚ, ᱢᱟᱱ ᱢᱟᱹᱪᱤ ᱨᱮ ᱱᱮᱣᱛᱟ ᱵᱟᱨᱛᱮ ᱟᱠᱟᱱ ᱥᱟᱱᱟᱢ ᱜᱟᱹᱠᱷᱩᱲ ᱜᱚᱢᱠᱮ ᱠᱚ, ᱦᱮᱡ ᱥᱮᱴᱮᱨ ᱟᱠᱟᱱ ᱦᱩᱰᱤᱧ ᱥᱮᱬᱟ ᱜᱟᱶᱛᱟ ᱨᱤᱱ ᱥᱟᱱᱟᱢ ᱜᱟᱹᱠᱷᱩᱲ ᱜᱚᱢᱠᱮ ᱠᱚ, ᱫᱟ ᱚᱞ ᱤᱱᱰᱤᱭᱟ ᱥᱟᱨᱱᱟ ᱫᱷᱚᱨᱚᱢ ᱪᱮᱢᱮᱫ ᱟᱥᱲᱟ ᱨᱤᱱ ᱜᱟᱹᱠᱷᱩᱲ ᱜᱚᱢᱠᱮ ᱠᱚ, ᱥᱟᱱᱟᱢ ᱠᱚ ᱞᱮᱠᱟᱛᱮ ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ, ᱟᱥᱟᱢ ᱠᱷᱚᱱ ᱜᱩᱨᱞᱟᱹ ᱦᱮᱡ ᱟᱠᱟᱱ ᱡᱟᱹᱛᱤ ᱥᱟᱶᱛᱟ ᱨᱤᱱ ᱥᱟᱱᱟᱢ ᱫᱚᱨᱫᱤᱭᱟᱹ ᱠᱚ, ᱪᱟᱸᱫᱚ ᱢᱟᱨᱟᱝ ᱵᱤᱵᱤ, ᱟᱭᱳ ᱵᱟᱵᱟ, ᱵᱚᱭᱦᱟ ᱢᱤᱥᱤ ᱠᱚ, ᱟᱹᱞᱤᱧ ᱯᱟᱦᱴᱟ ᱠᱷᱚᱱ ᱡᱚᱛᱚ ᱜᱮ ᱞᱟᱥᱟᱲᱦᱮᱫ ᱜᱚᱰ ᱡᱚᱦᱟᱨ᱾ ᱟᱹᱰᱤ ᱫᱤᱱ ᱯᱚᱨᱮ ᱟᱵᱚ ᱡᱟᱹᱛᱤ ᱥᱟᱶᱛᱟ ᱨᱮ ᱢᱤᱫᱴᱤᱡ ᱱᱚᱣᱟ ᱩᱱᱟᱹᱜ ᱢᱟᱨᱟᱝ ᱫᱩᱯᱲᱩᱵ ᱫᱚᱦᱚ ᱫᱟᱲᱮ ᱟᱠᱟᱫ, ᱚᱱᱟ ᱞᱟᱹᱜᱤᱫ ᱡᱚᱛᱚ ᱪᱟᱸᱫᱚ ᱢᱟᱨᱟᱝ ᱟᱭᱳ ᱵᱟᱵᱟ ᱵᱚᱭᱦᱟ ᱢᱤᱥᱤ ᱴᱷᱮᱱ ᱱᱮᱦᱚᱨᱚᱜᱼᱟ, ᱟᱥᱮᱠᱟ ᱨᱤᱱ ᱚᱨᱜᱟᱱᱟᱭᱤᱡᱽ ᱵᱟᱠᱷᱨᱟ ᱛᱮ ᱡᱚᱛᱚ ᱛᱤ ᱛᱷᱟᱭᱚ ᱠᱟᱛᱮ ᱵᱚᱱ ᱥᱟᱹᱜᱩᱱ ᱫᱟᱨᱟᱢ ᱠᱚᱣᱟ᱾ ᱟᱹᱰᱤ ᱟᱹᱰᱤ ᱥᱟᱨᱦᱟᱣ᱾ ᱟᱥᱮᱠᱟ ᱨᱟᱭᱨᱚᱝᱯᱩᱨ, ᱛᱮᱦᱮᱧ ᱡᱟᱦᱟᱸ ᱞᱮᱠᱟ ᱱᱚᱣᱟ ᱥᱮᱢᱞᱮᱫ ᱵᱤᱱ ᱫᱚᱦᱚ ᱠᱮᱜᱼᱟ, ᱚᱱᱟ ᱯᱟᱦᱴᱟ ᱠᱷᱚᱱ, ᱟᱹᱞᱤᱧ ᱯᱟᱦᱴᱟ ᱠᱷᱚᱱ ᱦᱚᱸ ᱟᱹᱰᱤ ᱟᱹᱰᱤ ᱞᱟᱥᱟᱲᱦᱮᱫ ᱜᱚᱰ ᱡᱚᱦᱟᱨ, ᱟᱹᱰᱤ ᱟᱹᱰᱤ ᱥᱟᱨᱦᱟᱣ᱾ ᱡᱚᱛᱚ ᱜᱮᱵᱚᱱ ᱵᱟᱲᱟᱭ ᱟᱠᱟᱫᱼᱟ, ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱫᱚ ᱫᱷᱟᱹᱨᱛᱤ ᱨᱮ ᱡᱚᱛᱚ ᱵᱮᱲᱟ ᱠᱤᱱ ᱚᱯᱮᱞ ᱞᱮᱱ ᱛᱟᱦᱮᱸ ᱠᱷᱟᱱ, ᱩᱱ ᱡᱚᱦᱚᱜ ᱨᱮᱠᱤᱱ ᱵᱟᱲᱟᱭ ᱞᱮᱜᱼᱟ ᱡᱮ ᱱᱚᱣᱟ ᱟᱹᱫᱤᱵᱟᱹᱥᱤ ᱡᱟᱹᱛᱤ ᱥᱟᱶᱛᱟ ᱢᱤᱫ ᱫᱤᱱ ᱦᱤᱞᱳᱜ ᱢᱤᱫᱴᱤᱡ ᱡᱟᱦᱟᱸ ᱮᱴᱠᱮᱴᱚᱬᱮ ᱨᱮ ᱦᱤᱡᱩᱜᱼᱟ᱾ ᱚᱱᱟ ᱜᱮ ᱡᱚᱛᱚ ᱜᱮᱵᱚᱱ ᱵᱟᱲᱟᱭ ᱟᱠᱟᱫ᱾ ᱡᱷᱟᱲᱠᱷᱚᱸᱰ ᱠᱤᱰᱩ ᱠᱟᱪᱟ ᱨᱮᱠᱤᱱ ᱚᱞ ᱦᱚᱴᱚ ᱟᱠᱟᱫ ᱢᱤᱫ ᱠᱟᱸᱛ ᱨᱮ ᱱᱤᱛᱚᱜ ᱦᱚᱸᱵᱚᱱ ᱧᱮᱞ ᱫᱟᱲᱮᱭᱟᱜᱼᱟ, ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱠᱤᱱ ᱨᱟᱜᱟ ᱫᱟᱫᱟ ᱫᱟᱭᱟ ᱦᱩᱭᱩᱜ ᱜᱮ᱾ ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱠᱤᱱ ᱨᱟᱜᱟ ᱫᱟᱫᱟ ᱫᱟᱭᱟ ᱦᱩᱭᱩᱜ ᱜᱮ᱾ ᱜᱩᱡᱩᱜ ᱠᱟᱱ ᱟᱵᱚᱣᱟᱜ ᱡᱟᱹᱛᱤ ᱥᱟᱶᱛᱟ ᱫᱟᱲᱮ, ᱜᱩᱡᱩᱜ ᱠᱟᱱ ᱟᱵᱚᱣᱟᱜ ᱡᱟᱹᱛᱤ ᱥᱟᱶᱛᱟ ᱫᱟᱲᱮ, ᱪᱮᱫᱟᱜ ᱵᱟᱵᱚ ᱨᱟᱜᱟ ᱫᱟᱫᱟ ᱟᱵᱚ ᱚᱱᱟ ᱧᱮᱞᱛᱮ? ᱥᱟᱹᱨᱤᱜᱮ, ᱛᱮᱦᱮᱧ ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ, ᱟᱥᱟᱢ, ᱡᱟᱦᱟᱸ ᱯᱚᱱᱚᱛ ᱨᱮ ᱧᱮᱞ ᱵᱤᱱ, ᱵᱷᱟᱨᱚᱛ ᱯᱚᱱᱚᱛ ᱨᱮ ᱧᱮᱞ ᱵᱤᱱ, ᱛᱮᱦᱮᱧ ᱟᱵᱚᱨᱮᱱ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱵᱚᱱᱟ, ᱛᱮᱦᱮᱧ ᱱᱟᱦᱟᱪᱟᱨ ᱟᱪᱟᱨ ᱨᱮᱜᱮ ᱢᱮᱱᱟᱜ ᱟᱠᱟᱫ ᱵᱚᱱᱟ, ᱱᱚᱣᱟ ᱫᱚ ᱟᱵᱚ ᱵᱚᱦᱚᱜ ᱛᱩᱞ ᱠᱟᱛᱮ ᱢᱟᱱᱟᱣ ᱛᱮᱜᱮ ᱦᱩᱭ ᱟᱵᱚᱱᱟ᱾ ᱛᱮᱦᱮᱧᱟᱜ ᱴᱚᱯᱤᱠ ᱦᱩᱭᱩᱜ ᱠᱟᱱᱟ, ᱟᱵᱚ ᱟᱹᱫᱤᱵᱟᱹᱥᱤ ᱡᱟᱹᱛᱤ ᱥᱟᱶᱛᱟ ᱥᱟᱱᱛᱟᱲ ᱥᱚᱢᱟᱡᱽ ᱨᱮ ᱢᱟᱹᱡᱷᱤ ᱵᱟᱵᱟ, ᱱᱟᱭᱠᱮ ᱵᱟᱵᱟ, ᱯᱤᱨ ᱯᱟᱨᱜᱟᱱᱟ ᱵᱟᱵᱟ, ᱫᱮᱥ ᱯᱟᱨᱜᱟᱱᱟ ᱵᱟᱵᱟ, ᱜᱚᱰᱮᱛ, ᱢᱟᱹᱡᱷᱤ, ᱯᱟᱨᱟᱱᱤᱠ ᱟᱠᱚᱣᱟᱜ ᱠᱟᱹᱢᱤ ᱦᱚᱨᱟ ᱪᱮᱫ ᱠᱟᱱᱟ? ᱛᱮᱦᱮᱧᱟᱜ ᱴᱚᱯᱤᱠ ᱛᱟᱵᱚᱱ ᱱᱚᱣᱟ ᱠᱟᱱᱟ᱾ ᱡᱟᱦᱟᱸ ᱡᱤᱱᱤᱥ ᱞᱤᱧ ᱢᱮᱱᱟ, ᱯᱟᱹᱨᱥᱤ ᱪᱟᱸᱫᱚ ᱟᱨᱦᱚᱸ ᱠᱤᱱ ᱢᱮᱱ ᱞᱮᱭᱟ, ᱟᱵᱚᱣᱟᱜ ᱡᱟᱦᱟᱸ ᱛᱤᱱᱟᱹᱜ ᱡᱤᱱᱤᱥ ᱜᱮ ᱟᱹᱫᱤᱵᱟᱹᱥᱤ ᱡᱟᱹᱛᱤ ᱥᱟᱶᱛᱟ ᱥᱟᱱᱛᱟᱲ ᱡᱟᱹᱛᱤ ᱨᱮ ᱢᱮᱱᱟᱜᱼᱟ, ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱ ᱯᱮᱭᱟ ᱡᱤᱱᱤᱥ ᱨᱮᱜᱮ ᱠᱤᱱ ᱟᱹᱠᱤᱱᱟᱜ ᱠᱟᱹᱢᱤ ᱠᱚᱨᱟ, ᱢᱟᱹᱡᱷᱤ ᱵᱟᱵᱟ, ᱱᱟᱭᱠᱮ ᱵᱟᱵᱟ, ᱯᱤᱨ ᱯᱟᱨᱜᱟᱱᱟ, ᱫᱮᱥ ᱯᱟᱨᱜᱟᱱᱟ, ᱡᱚᱛᱚᱣᱟᱜ ᱠᱟᱹᱢᱤ ᱚᱸᱰᱮ ᱠᱤᱱ ᱴᱷᱮᱞᱟᱣ ᱦᱚᱴᱚ ᱟᱠᱟᱫᱟ᱾ ᱡᱟᱦᱟᱸ ᱠᱤᱱ ᱚᱞ ᱞᱮᱭᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸ ᱟᱫᱚᱜ᱾ ᱵᱟᱹᱠᱤᱱ ᱢᱮᱱ ᱞᱮᱭᱟ ᱡᱮ ᱫᱷᱚᱨᱚᱢ ᱛᱟᱢ ᱢᱮᱱᱟᱜᱼᱟ, ᱵᱟᱹᱠᱤᱱ ᱢᱮᱱ ᱞᱮᱭᱟ ᱨᱚᱲ ᱛᱟᱢ ᱢᱮᱱᱟᱜᱼᱟ᱾ ᱯᱨᱚᱛᱷᱚᱢ ᱠᱤᱱ ᱢᱮᱱ ᱠᱮᱭᱟ ᱚᱞ ᱢᱮᱱᱟᱜ ᱛᱟᱢᱟ, ᱛᱟᱨᱯᱚᱨᱮ ᱠᱤᱱ ᱢᱮᱱᱟ ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ᱾ ᱚᱞ, ᱨᱚᱲ, ᱫᱷᱚᱨᱚᱢ, ᱱᱚᱣᱟ ᱯᱮᱭᱟ ᱡᱤᱱᱤᱥ ᱵᱟᱧᱪᱟᱣ ᱫᱚᱦᱚ ᱨᱮᱱᱟᱜ ᱢᱟᱹᱡᱷᱤ ᱵᱟᱵᱟ, ᱱᱟᱭᱠᱮ ᱵᱟᱵᱟ ᱡᱚᱛᱚ ᱦᱚᱲᱟᱜ ᱠᱟᱹᱢᱤ ᱦᱚᱨᱟ ᱟᱠᱚ ᱛᱩᱞᱩᱡ ᱜᱮ ᱫᱚᱦᱚ ᱦᱚᱴᱚ ᱠᱟᱱᱟᱭ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ᱾ ᱡᱚᱛᱚ ᱠᱷᱚᱱ ᱢᱟᱨᱟᱝ ᱡᱤᱱᱤᱥ, ᱱᱚᱣᱟ ᱫᱷᱟᱹᱨᱛᱤ ᱨᱮ, ᱵᱷᱟᱨᱚᱛ ᱵᱚᱨᱥᱚ ᱨᱮ ᱡᱟᱦᱟᱸ ᱛᱤᱱᱟᱹᱜ ᱜᱮ ᱟᱵᱚᱣᱟᱜ ᱟᱹᱨᱤᱪᱟᱹᱞᱤ, ᱞᱟᱹᱭ ᱞᱟᱠᱪᱟᱨ, ᱮᱱᱮᱡ ᱥᱮᱨᱮᱧ, ᱵᱟᱯᱞᱟ ᱵᱤᱦᱟ ᱵᱷᱟᱸᱰᱟᱱ ᱠᱩᱰᱟᱹᱱ, ᱱᱚᱣᱟ ᱵᱷᱟᱨᱚᱛ ᱵᱚᱨᱥᱚ ᱨᱮ ᱡᱚᱛᱚ ᱵᱟᱧᱪᱟᱣ ᱫᱚᱦᱚ ᱨᱮᱱᱟᱜ ᱢᱟᱨᱟᱝ ᱫᱟᱲᱮ, ᱢᱟᱨᱟᱝ ᱜᱚᱢᱠᱮ ᱠᱤᱱ ᱦᱩᱭᱩᱜ ᱠᱟᱱᱟ ᱟᱵᱚᱨᱮᱱ ᱢᱟᱹᱡᱷᱤ ᱵᱟᱵᱟ᱾ ᱢᱟᱹᱡᱷᱤ ᱵᱟᱵᱟ ᱵᱟᱭ ᱛᱟᱦᱮᱱ ᱠᱷᱟᱱ ᱟᱵᱚᱣᱟᱜ ᱡᱟᱹᱛᱤ ᱥᱟᱶᱛᱟ, ᱟᱹᱨᱤᱪᱟᱹᱞᱤ, ᱞᱟᱭᱼᱞᱟᱠᱪᱟᱨ, ᱮᱱᱮᱡ ᱥᱮᱨᱮᱧ, ᱵᱟᱯᱞᱟ ᱵᱤᱦᱟ ᱵᱷᱟᱸᱰᱟᱱ ᱠᱩᱰᱟᱹᱱ ᱡᱚᱛᱚ ᱦᱤᱨᱤᱡ ᱯᱟᱹᱥᱤᱨᱚᱜᱼᱟ᱾ ᱚᱱᱟᱛᱮ ᱵᱷᱟᱨᱚᱛ ᱵᱚᱨᱥᱚ ᱨᱮ ᱡᱚᱛᱚ ᱠᱷᱚᱱ ᱢᱟᱨᱟᱝ ᱦᱚᱲ ᱠᱤᱱ ᱦᱩᱭᱩᱜ ᱠᱟᱱᱟ ᱢᱟᱹᱡᱷᱤ ᱵᱟᱵᱟ ᱛᱟᱹᱠᱤᱱ ᱟᱵᱚᱣᱟᱜ ᱡᱟᱹᱛᱤ ᱥᱟᱶᱛᱟ ᱵᱟᱧᱪᱟᱣ ᱞᱟᱹᱜᱤᱫ᱾ ᱟᱵᱚ ᱡᱟᱦᱟᱸ ᱛᱤᱱᱟᱹᱜ ᱵᱚᱸᱜᱟ ᱵᱩᱨᱩ ᱢᱮᱱᱟᱜ, ᱜᱚᱲᱟ ᱵᱚᱸᱜᱟ, ᱴᱟᱺᱰᱤ ᱵᱚᱸᱜᱟ, ᱦᱟᱯᱲᱟᱢ ᱵᱚᱸᱜᱟ, ᱵᱩᱨᱩ ᱵᱚᱸᱜᱟ, ᱯᱟᱛᱟ ᱵᱚᱸᱜᱟ, ᱡᱚᱢᱥᱤᱢ ᱵᱚᱸᱜᱟ, ᱡᱟᱦᱮᱨ ᱵᱚᱸᱜᱟ, ᱡᱚᱛᱚ ᱵᱟᱧᱪᱟᱣ ᱫᱚᱦᱚ ᱨᱮᱱᱟᱜ ᱱᱚᱣᱟ ᱵᱷᱟᱨᱚᱛ ᱵᱚᱨᱥᱚ ᱨᱮ ᱡᱚᱛᱚ ᱠᱷᱚᱱ ᱢᱟᱨᱟᱝ ᱦᱚᱲ ᱠᱤᱱ ᱦᱩᱭᱩᱜ ᱠᱟᱱᱟ, ᱩᱱᱠᱩ ᱜᱮ ᱱᱟᱭᱠᱮ ᱵᱟᱵᱟ ᱛᱟᱹᱠᱤᱱ᱾ ᱡᱟᱦᱟᱸ ᱜᱚᱢᱠᱮ ᱠᱤᱱ ᱢᱮᱱ ᱠᱮᱭᱟ, ᱟᱵᱚ ᱱᱚᱣᱟ ᱫᱷᱟᱹᱨᱛᱤ ᱨᱮ ᱡᱟᱦᱟᱸ ᱯᱟᱨᱚᱢ ᱫᱟᱲᱮᱭᱟᱵᱚᱱᱟ ᱠᱚ, ᱩᱱᱠᱩ ᱜᱮ ᱦᱩᱭᱩᱜ ᱠᱟᱱᱟ ᱠᱚ ᱯᱟᱨᱜᱟᱱᱟ ᱵᱟᱵᱟ᱾ ᱡᱟᱦᱟᱸ ᱡᱟᱹᱛᱤ ᱥᱟᱶᱛᱟ ᱨᱮ ᱟᱪᱟᱨ ᱵᱤᱪᱟᱹᱨ ᱡᱟᱦᱟᱸ ᱛᱤᱱᱟᱹᱜ ᱢᱮᱱᱟᱜᱼᱟ, ᱚᱱᱟ ᱠᱚ ᱯᱟᱨᱚᱢ ᱤᱫᱤ ᱞᱟᱹᱜᱤᱫ ᱛᱮ ᱟᱵᱚ ᱯᱟᱨᱜᱟᱱᱟ ᱜᱚᱢᱠᱮ ᱛᱟᱠᱚ ᱢᱮᱱᱟᱜ ᱠᱚᱣᱟ, ᱵᱮᱥᱚᱨᱠᱟᱨ ᱢᱮᱱᱟᱜ ᱠᱚᱣᱟ᱾ ᱡᱟᱦᱟᱸ ᱡᱤᱱᱤᱥ ᱵᱷᱤᱢ ᱟᱨ ᱜᱚᱢᱠᱮ ᱛᱟᱹᱠᱤᱱ ᱢᱮᱱ ᱠᱮᱭᱟ, ᱟᱵᱚᱣᱟᱜ ᱥᱤᱥᱴᱮᱢ ᱢᱮᱱᱟᱜᱼᱟ, ᱯᱚᱧᱪᱟᱭᱮᱛ ᱨᱟᱡᱽ ᱤᱞᱮᱠᱥᱚᱱ ᱥᱤᱥᱴᱮᱢ ᱡᱟᱦᱟᱸ ᱞᱮᱠᱟ ᱢᱮᱱᱟᱜᱼᱟ, ᱟᱵᱚᱣᱟᱜ ᱡᱟᱹᱛᱤ ᱥᱟᱶᱛᱟ ᱨᱮᱱᱟᱜ ᱥᱤᱥᱴᱮᱢ ᱚᱱᱠᱟ ᱜᱮ ᱢᱮᱱᱟᱜᱼᱟ᱾ ᱡᱚᱛᱚ ᱠᱷᱚᱱ ᱢᱟᱨᱟᱝ ᱡᱤᱱᱤᱥ, ᱡᱚᱛᱚ ᱜᱮᱵᱚᱱ ᱵᱟᱲᱟᱭᱟ, ᱥᱮᱛᱟᱜ ᱨᱮ ᱵᱮᱨᱮᱫ ᱠᱟᱛᱮ ᱡᱩᱫᱤ ᱵᱟᱱᱭᱟ ᱰᱟᱺᱜᱩᱣᱟᱹ ᱠᱩᱲᱤ ᱥᱮᱛᱟᱜ ᱨᱮ ᱩᱢ ᱱᱟᱲᱠᱟ ᱠᱟᱛᱮ ᱡᱩᱫᱤ ᱟᱵᱚᱣᱟᱜ ᱜᱚᱥᱟᱲᱮ ᱠᱤᱱ ᱜᱟᱨᱚᱡᱟ, ᱚᱸᱰᱮ ᱡᱩᱫᱤ ᱡᱩᱣᱟᱹᱱ ᱠᱚᱲᱟ ᱛᱩᱢᱫᱟᱜ ᱴᱟᱢᱟᱠ ᱨᱩ ᱠᱟᱛᱮ ᱡᱩᱫᱤ ᱚᱸᱰᱮ ᱠᱷᱚᱱ ᱮᱱᱮᱡᱟ, ᱥᱮᱨᱢᱟ ᱨᱮᱱ ᱵᱚᱸᱜᱟ ᱵᱩᱨᱩ ᱛᱚᱲᱮ ᱥᱩᱛᱟᱹᱢ ᱛᱮ ᱟᱬᱜᱚ ᱠᱟᱛᱮ ᱟᱵᱚ ᱥᱟᱞᱟᱜ ᱠᱚ ᱮᱱᱮᱡᱟ, ᱩᱱᱟᱹᱜ ᱡᱟᱹᱛᱤ ᱥᱟᱶᱛᱟ, ᱥᱚᱱᱮᱨ ᱪᱟᱸᱫᱤ ᱡᱟᱹᱛᱤ ᱥᱟᱶᱛᱟ ᱛᱮᱦᱮᱧ ᱟᱵᱚᱣᱟᱜ ᱦᱟᱞᱮ ᱰᱟᱞᱮᱜ ᱠᱟᱱᱟ, ᱟᱵᱚᱣᱟᱜ ᱱᱚᱨᱚᱢ ᱯᱷᱮᱠᱟᱨᱚᱜ ᱠᱟᱱᱟ᱾ ᱛᱮᱦᱮᱧ ᱟᱵᱚ ᱥᱚᱱᱟ ᱪᱟᱸᱫᱤ ᱞᱮᱠᱟ ᱡᱟᱹᱛᱤ ᱥᱟᱶᱛᱟ, ᱟᱵᱚᱣᱟᱜ ᱱᱤᱨᱟᱹᱭ ᱡᱟᱹᱛᱤ ᱥᱟᱶᱛᱟ ᱛᱮᱦᱮᱧ ᱵᱚᱠᱚᱞ ᱵᱟᱰᱮᱜ ᱠᱟᱱᱟ᱾ ᱪᱮᱫ ᱞᱟᱹᱜᱤᱫ ᱛᱮ? ᱡᱟᱦᱟᱸ ᱡᱤᱱᱤᱥ ᱞᱟᱹᱭᱮᱱᱟ, ᱯᱩᱱᱭᱟᱹ ᱯᱚᱱᱚᱛ ᱢᱮᱥᱟ ᱠᱟᱛᱮ, ᱳᱰᱤᱥᱟ, ᱩᱱ ᱡᱚᱦᱚᱜ ᱫᱚ ᱡᱷᱟᱲᱠᱷᱚᱸᱰ ᱵᱟᱭ ᱛᱟᱦᱮᱸ ᱠᱟᱱᱟ, ᱵᱤᱦᱟᱨ, ᱵᱮᱝᱜᱚᱞ, ᱟᱥᱟᱢ ᱢᱮᱥᱟ ᱠᱟᱛᱮ ᱵᱮᱛᱠᱩᱸᱫᱽᱨᱤ ᱰᱟᱹᱦᱤ 1977 ᱨᱮ ᱨᱤᱡᱚᱞᱩᱥᱚᱱ ᱠᱮᱭᱟ ᱠᱚ᱾ ᱡᱮᱛᱮᱵᱮᱞᱮ ᱫᱩᱲᱩᱵ ᱠᱟᱛᱮ ᱯᱤᱨ ᱯᱟᱨᱜᱟᱱᱟ, ᱫᱮᱥ ᱯᱟᱨᱜᱟᱱᱟ, ᱢᱟᱹᱡᱷᱤ ᱵᱟᱵᱟ, ᱱᱟᱭᱠᱮ ᱵᱟᱵᱟ, ᱯᱤᱨ ᱡᱚᱛᱚ ᱢᱮᱥᱟ ᱠᱟᱛᱮ ᱡᱮᱛᱮᱵᱮᱞᱮ ᱜᱟᱞᱚᱪ ᱜᱚᱴᱟ ᱠᱟᱛᱮ ᱵᱟᱠᱚ ᱴᱷᱟᱹᱣᱠᱟᱹ ᱫᱟᱲᱮᱭᱟᱜᱼᱟ, ᱵᱚᱸᱜᱟ ᱵᱩᱨᱩ ᱨᱩᱢ ᱠᱟᱛᱮ ᱱᱮᱰᱟ ᱜᱚᱴᱟ ᱠᱟᱛᱮ ᱵᱮᱛᱠᱩᱸᱫᱽᱨᱤ ᱰᱟᱹᱦᱤ ᱨᱮ ᱨᱤᱡᱚᱞᱩᱥᱚᱱ ᱯᱟᱥ ᱮᱱᱟ 1977᱾ ᱯᱟᱨᱟᱵᱽ ᱯᱩᱱᱟᱹᱭ ᱢᱟᱱᱟᱣ ᱜᱮ ᱟᱵᱚᱣᱟᱜ ᱴᱷᱟᱨ ᱜᱚᱴᱟᱭᱮᱱᱟ᱾ ᱱᱤᱛᱚᱝ ᱵᱚᱱ ᱱᱮᱦᱚᱨ ᱵᱚᱱᱟᱹᱧ, ᱟᱨᱫᱟᱥ ᱤᱧ ᱡᱚᱜᱟᱣ ᱢᱟᱹᱡᱷᱤ ᱵᱟᱵᱟ, ᱱᱟᱭᱠᱮ ᱵᱟᱵᱟ, ᱯᱤᱨ ᱯᱟᱨᱜᱟᱱᱟ, ᱫᱮᱥ ᱯᱟᱨᱜᱟᱱᱟ ᱴᱷᱮᱱ, ᱟᱵᱚ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱡᱤᱱᱤᱥ ᱮ ᱢᱮᱱ ᱞᱮᱭᱟᱭ, ᱡᱟᱦᱟᱸ ᱵᱮᱛᱠᱩᱸᱫᱽᱨᱤ ᱰᱟᱹᱦᱤ ᱨᱮ 1977 ᱨᱤᱡᱚᱞᱩᱥᱚᱱ ᱠᱤᱱ ᱯᱟᱥ ᱞᱮᱭᱟ, ᱛᱮᱦᱮᱧ ᱟᱵᱚ ᱟᱹᱫᱤᱵᱟᱹᱥᱤ ᱡᱟᱹᱛᱤ ᱥᱟᱶᱛᱟ ᱥᱟᱱᱛᱟᱲ ᱥᱚᱢᱟᱡᱽ ᱵᱚᱱ ᱢᱟᱱᱟᱣ ᱟᱠᱟᱫᱼᱟ ᱛᱚ? ᱛᱮᱦᱮᱧ ᱟᱵᱚ ᱵᱷᱤᱛᱨᱤ ᱨᱮ ᱵᱟᱵᱟᱫ ᱪᱟᱹᱞᱩ ᱟᱠᱟᱱᱟ᱾ ᱛᱮᱦᱮᱧ ᱟᱵᱚ ᱵᱷᱤᱛᱨᱤ ᱨᱮ ᱢᱟᱱᱟᱣ ᱵᱟᱹᱱᱛᱤ ᱵᱟᱹᱱᱩᱜ ᱟᱠᱟᱫ᱾ ᱛᱮ ᱟᱵᱚ ᱛᱩᱞᱩᱡ ᱟᱞᱮ ᱞᱮ ᱢᱟᱹᱡᱷᱤ ᱦᱚᱯᱚᱱ ᱠᱟᱱᱟ, ᱢᱟᱹᱡᱷᱤ ᱵᱟᱵᱟ, ᱱᱟᱭᱠᱮ ᱵᱟᱵᱟ, ᱟᱯᱮ ᱡᱟᱦᱟᱸ ᱞᱮᱠᱟ ᱢᱟᱹᱡᱷᱤ ᱦᱚᱯᱚᱱ ᱯᱮ ᱢᱮᱛᱟ ᱞᱮᱭᱟ, ᱟᱞᱮ ᱚᱱᱟ ᱦᱤᱥᱟᱹᱵ ᱛᱮᱞᱮ ᱛᱟᱲᱟᱢᱟ, ᱚᱱᱟ ᱠᱟᱹᱢᱤ ᱦᱚᱨᱟ ᱛᱮᱞᱮ ᱪᱟᱞᱟᱜᱚᱜᱼᱟ᱾ ᱛᱮᱦᱮᱧ 1977 ᱨᱤᱡᱚᱞᱩᱥᱚᱱ, ᱛᱮᱦᱮᱧ ᱦᱟᱱᱟ ᱱᱤᱭᱟᱹ ᱢᱮᱱᱟᱜ ᱟᱠᱟᱫ ᱵᱚᱱᱟ᱾ ᱛᱮᱦᱮᱧ ᱟᱢᱟᱵᱚᱥᱭᱟ ᱥᱚᱦᱨᱟᱭ, ᱠᱩᱱᱟᱹᱢᱤ ᱥᱚᱦᱨᱟᱭ ᱱᱤᱛᱚᱝ ᱦᱚᱸ ᱵᱟᱭ ᱴᱷᱟᱹᱣᱠᱟᱹ ᱫᱟᱲᱮᱭᱟᱫᱟ᱾ ᱚᱠᱟ ᱵᱮᱞᱠᱩᱸᱫᱤ ᱰᱟᱹᱦᱤ ᱨᱮ ᱨᱤᱡᱚᱞᱩᱥᱚᱱ ᱯᱟᱥ ᱞᱮᱱᱟ, ᱛᱮᱦᱮᱧ ᱚᱱᱟ ᱵᱟᱵᱚᱱ ᱢᱟᱱᱟᱣ ᱵᱟᱛᱟᱣ ᱫᱟᱲᱮ ᱟᱠᱟᱫᱼᱟ᱾ ᱛᱮᱦᱮᱧ ᱚᱱᱟ ᱠᱚᱱᱴᱨᱳᱵᱷᱟᱨᱥᱤ ᱪᱟᱹᱞᱩ ᱟᱠᱟᱱᱟ᱾ ᱢᱟᱹᱡᱷᱤ ᱵᱟᱵᱟ, ᱱᱟᱭᱠᱮ ᱵᱟᱵᱟ, ᱯᱤᱨ ᱯᱟᱨᱜᱟᱱᱟ ᱠᱚᱧ ᱱᱮᱦᱚᱨ ᱵᱚᱱᱟ, ᱢᱤᱫᱴᱤᱡ ᱫᱤᱥᱚᱢ ᱨᱮ, ᱢᱤᱫᱴᱤᱡ ᱯᱚᱱᱚᱛ ᱨᱮ, ᱢᱤᱫᱴᱤᱡ ᱤᱭᱟᱹ ᱨᱮ ᱡᱟᱦᱟᱸ ᱜᱮ ᱟᱹᱫᱤᱵᱟᱹᱥᱤ ᱟᱵᱚ ᱡᱟᱹᱛᱤ ᱥᱟᱱᱛᱟᱲ ᱡᱟᱹᱛᱤ ᱢᱮᱱᱟᱜ ᱵᱚᱱᱟ, ᱵᱮᱞᱠᱩᱸᱫᱤ ᱰᱟᱹᱦᱤ ᱨᱤᱡᱚᱞᱩᱥᱚᱱ ᱦᱤᱥᱟᱹᱵ ᱛᱮ ᱟᱵᱚ ᱢᱤᱫᱴᱤᱡ ᱫᱤᱱ ᱨᱮ ᱟᱵᱚ ᱯᱚᱨᱚᱵᱽ ᱯᱩᱱᱟᱹᱭ, ᱟᱵᱚᱣᱟᱜ ᱡᱟᱦᱟᱸ ᱟᱪᱟᱨ ᱵᱟᱭ ᱟᱵᱚ ᱢᱟᱱᱟᱣ ᱛᱮ ᱦᱩᱭ ᱟᱵᱚᱱᱟ᱾ ᱢᱮᱱ ᱞᱮᱭᱟ ᱠᱚ, ᱵᱮᱞᱠᱩᱸᱫᱤ ᱰᱟᱹᱦᱤ ᱨᱤᱡᱚᱞᱩᱥᱚᱱ ᱨᱮ ᱡᱚᱛᱚ ᱵᱮᱲᱟ ᱦᱩᱭ ᱞᱮᱱᱟ, ᱵᱚᱸᱜᱟ ᱠᱚ ᱨᱩᱢ ᱞᱮᱱᱟ, ᱩᱱ ᱡᱚᱦᱚᱜ ᱠᱚ ᱢᱮᱱ ᱞᱮᱭᱟ, ᱡᱩᱫᱤ ᱵᱷᱟᱨᱚᱛ ᱵᱚᱨᱥᱚ ᱨᱮ ᱡᱟᱦᱟᱸ ᱛᱤᱱᱟᱹᱜ ᱡᱟᱦᱮᱨ ᱵᱚᱸᱜᱟ ᱠᱚ ᱢᱮᱱᱟᱜ ᱟᱠᱟᱫ ᱯᱮᱭᱟ, ᱵᱷᱟᱨᱚᱛ ᱵᱚᱨᱥᱚ ᱨᱮ ᱟᱹᱫᱤᱵᱟᱹᱥᱤ ᱡᱟᱦᱟᱸ ᱛᱤᱱᱟᱹᱜ ᱡᱟᱦᱮᱨ ᱵᱚᱸᱜᱟ ᱦᱚᱲ ᱢᱮᱱᱟᱜ ᱯᱮᱭᱟ, ᱢᱤᱫᱴᱤᱡ ᱫᱤᱱ ᱨᱮ ᱡᱩᱫᱤ ᱱᱟᱭᱠᱮ ᱵᱟᱵᱟ ᱡᱩᱫᱤ ᱥᱩᱱᱩᱢ ᱥᱤᱸᱫᱩᱨ ᱚᱱᱟ ᱡᱟᱦᱮᱨ ᱨᱮᱠᱚ ᱟᱬᱜᱚᱭᱟ, ᱱᱚᱣᱟ ᱫᱤᱥᱚᱢ ᱛᱷᱟᱨ ᱛᱷᱟᱨᱟᱣᱚᱜᱼᱟ᱾ ᱛᱮᱦᱮᱧ ᱟᱵᱚ ᱵᱚᱱ ᱛᱷᱟᱨ ᱛᱷᱟᱨᱟᱜ ᱠᱟᱱᱟ᱾ ᱛᱮᱦᱮᱧ ᱫᱤᱥᱚᱢ ᱵᱟᱭ ᱛᱷᱟᱨ ᱛᱷᱟᱨᱟᱣ ᱞᱮᱱᱟ, ᱟᱵᱚ ᱟᱹᱫᱤᱵᱟᱹᱥᱤ ᱵᱚᱱ ᱛᱷᱟᱨ ᱛᱷᱟᱨᱟᱣ ᱠᱟᱱᱟ᱾ ᱛᱮᱦᱮᱧ ᱫᱩᱠ ᱨᱮᱱᱟᱜ ᱠᱟᱛᱷᱟ, ᱡᱟᱦᱟᱸ ᱡᱤᱱᱤᱥ ᱢᱮᱱᱚᱜᱚᱜ ᱠᱟᱱᱟ, ᱞᱩᱜᱩ ᱵᱩᱨᱩ ᱜᱷᱟᱱᱴᱟᱲ ᱵᱟᱲᱤ, ᱟᱵᱚᱣᱟᱜ ᱡᱟᱹᱛᱤ ᱥᱟᱶᱛᱟ, ᱟᱹᱫᱤᱵᱟᱹᱥᱤ ᱡᱟᱹᱛᱤ ᱥᱟᱶᱛᱟ ᱨᱮᱱᱟᱜ ᱛᱮᱦᱮᱧ ᱦᱤᱱᱫᱩ ᱠᱚ ᱵᱚᱞᱚᱭᱮᱱᱟ᱾ ᱵᱷᱟᱨᱚᱛ ᱨᱮᱱᱟᱜ ᱥᱚᱝᱵᱤᱫᱷᱟᱱᱮ ᱢᱮᱱ ᱟᱠᱟᱫ, 330, 342 ᱚᱱᱩᱪᱷᱮᱫ ᱮ ᱢᱮᱱ ᱟᱠᱟᱫ, "Those are worship the nature, they are not belongs to any Hindu." ᱡᱟᱦᱟᱸᱭ ᱵᱷᱟᱨᱚᱛ ᱨᱮᱱᱟᱜ ᱥᱚᱝᱵᱤᱫᱷᱟᱱ ᱰᱚᱠᱴᱚᱨ ᱟᱢᱵᱮᱫᱠᱚᱨ ᱮ ᱚᱞ ᱦᱚᱴᱚ ᱟᱠᱟᱫ ᱵᱚᱱᱟᱭ, ᱡᱮ ᱡᱟᱦᱟᱸᱭ ᱯᱨᱚᱠᱨᱤᱛᱤ ᱠᱚ ᱯᱩᱡᱟᱹ ᱠᱮᱫᱟ, ᱡᱟᱦᱟᱸᱭ ᱫᱷᱤᱨᱤ ᱫᱟᱨᱮ, ᱫᱷᱤᱨᱤ ᱴᱩᱴᱩ, ᱜᱟᱰᱟ ᱢᱩᱰᱩ, ᱡᱟᱦᱟᱸᱭ ᱫᱷᱤᱨᱤ ᱠᱚ ᱵᱚᱸᱜᱟᱭᱟ, ᱫᱟᱨᱮ ᱠᱚ ᱵᱚᱸᱜᱟᱭᱟ, ᱵᱟᱦᱟ ᱠᱚ ᱵᱚᱸᱜᱟᱭᱟ, ᱩᱱᱠᱩ ᱫᱚ ᱛᱤᱥ ᱨᱮᱦᱚᱸ ᱦᱤᱱᱫᱩ ᱫᱚᱠᱚ ᱵᱟᱝ ᱠᱟᱱᱟ᱾ ᱰᱚᱠᱴᱚᱨ ᱟᱢᱵᱮᱫᱠᱚᱨ ᱵᱷᱟᱨᱚᱛ ᱨᱮᱱᱟᱜ ᱥᱚᱝᱵᱤᱫᱷᱟᱱ 330, 342 ᱚᱱᱩᱪᱷᱮᱫ ᱨᱮ ᱚᱞ ᱪᱟᱵᱟ ᱟᱠᱟᱫ᱾ ᱮᱱ ᱨᱮᱦᱚᱸ ᱛᱮᱦᱮᱧ ᱟᱵᱚᱨᱮᱱ ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ, ᱵᱷᱟᱨᱚᱛ ᱵᱚᱨᱥᱚ ᱨᱮ ᱟᱹᱫᱤᱵᱟᱹᱥᱤ ᱵᱟᱵᱚᱱ ᱪᱮᱛᱱᱟ ᱫᱟᱲᱮᱭᱟᱜᱼᱟ᱾ ᱛᱮᱦᱮᱧ ᱟᱵᱚ ᱡᱩᱫᱤ ᱰᱚᱠᱴᱚᱨ ᱟᱢᱵᱮᱫᱠᱚᱨ ᱵᱟᱭ ᱛᱟᱦᱮᱸ ᱠᱮᱭᱟ, ᱵᱷᱟᱨᱚᱛ ᱨᱮᱱᱟᱜ ᱥᱚᱝᱵᱤᱫᱷᱟᱱ ᱵᱟᱭ ᱚᱞ ᱠᱮᱭᱟ, ᱛᱮᱦᱮᱧ ᱟᱹᱫᱤᱵᱟᱹᱥᱤ ᱡᱚᱛᱚ ᱵᱚᱱ ᱟᱫ ᱪᱟᱵᱟ ᱠᱚᱜᱼᱟ᱾ ᱛᱮᱦᱮᱧ ᱵᱷᱟᱨᱚᱛ ᱨᱮᱱᱟᱜ ᱥᱚᱝᱵᱤᱫᱷᱟᱱ ᱢᱮᱱᱟᱜᱼᱟ, ᱟᱹᱫᱤᱵᱟᱹᱥᱤ ᱵᱟᱧᱪᱟᱣ ᱠᱟᱛᱮ ᱢᱮᱱᱟᱜ ᱟᱠᱟᱫ ᱵᱚᱱᱟ᱾ ᱡᱚᱛᱚ ᱠᱷᱚᱱ ᱢᱟᱨᱟᱝ ᱡᱤᱱᱤᱥ, ᱟᱵᱚᱨᱮᱱ ᱢᱟᱹᱡᱷᱤ ᱵᱟᱵᱟ, ᱱᱟᱭᱠᱮ ᱵᱟᱵᱟ, ᱯᱤᱨ ᱯᱟᱨᱜᱟᱱᱟ, ᱫᱮᱥ ᱯᱟᱨᱜᱟᱱᱟ, ᱟᱨᱦᱚᱸ ᱯᱟᱹᱨᱥᱤ ᱥᱤᱧ ᱪᱟᱸᱫᱚ ᱢᱤᱫᱴᱤᱡ ᱡᱤᱱᱤᱥ ᱠᱤᱱ ᱢᱮᱱ ᱞᱮᱭᱟ᱾ ᱡᱚᱛᱚ ᱠᱤᱱ ᱵᱟᱰᱟᱭ ᱞᱮᱭᱟ ᱡᱮ ᱟᱵᱚᱣᱟᱜ ᱡᱟᱹᱛᱤ ᱥᱟᱶᱛᱟ ᱴᱚᱲᱚᱢᱚᱲᱚᱜᱼᱟ, ᱟᱨ ᱢᱤᱫ ᱫᱤᱱ ᱦᱤᱞᱳᱜ ᱡᱟᱦᱟᱸ ᱞᱮᱠᱟ ᱮᱴᱠᱮᱴᱚᱬᱮ ᱨᱮ ᱵᱷᱤᱛᱨᱤ ᱨᱮᱠᱚ ᱵᱚᱞᱚᱱᱟ, ᱚᱱᱟᱛᱮ ᱢᱟᱲᱟᱝ ᱛᱮᱠᱤᱱ ᱵᱟᱰᱟᱭ ᱠᱟᱛᱮ ᱠᱤᱱ ᱚᱞ ᱦᱚᱴᱚ ᱞᱮᱭᱟ᱾ ᱡᱟᱹᱛᱤ ᱥᱟᱶᱛᱟ ᱴᱚᱞᱚᱢᱚᱞᱚ ᱜᱩᱡᱩᱜ ᱞᱮᱠᱟ ᱧᱮᱞᱚᱜ, ᱡᱟᱹᱛᱤ ᱥᱟᱶᱛᱟ ᱴᱚᱞᱚᱢᱚᱞᱚ ᱜᱩᱡᱩᱜ ᱞᱮᱠᱟ ᱧᱮᱞᱚᱜ, ᱪᱮᱛᱮ ᱛᱮᱜᱮ ᱡᱤᱣᱤ ᱡᱟᱹᱛᱤ ᱫᱚᱵᱚᱱ ᱫᱚᱦᱚᱭᱟ᱾ ᱡᱟᱹᱛᱤ ᱵᱚᱱ ᱵᱮᱨᱮᱫᱟ, ᱫᱷᱚᱨᱚᱢ ᱵᱚᱱ ᱫᱚᱦᱚᱭᱟ, ᱚᱱᱟ ᱛᱮᱜᱮ ᱡᱤᱣᱤ ᱡᱟᱹᱛᱤ ᱵᱚᱱ ᱢᱟᱨᱥᱟᱞᱟ᱾ ᱡᱟᱹᱛᱤ ᱫᱚ ᱩᱠᱲᱩᱢ ᱟᱠᱟᱱᱟᱭ, ᱪᱮ ᱛᱟᱵᱮᱨ ᱟᱠᱟᱱᱟᱭ, ᱪᱮ ᱜᱚᱲᱚᱢ ᱟᱠᱟᱱᱟᱭ, ᱡᱮ ᱡᱟᱹᱛᱤ ᱵᱚᱱ ᱵᱮᱨᱮᱫᱮᱭᱟ? ᱚᱠᱟ ᱠᱟᱛᱷᱟ ᱜᱮ ᱞᱟᱹᱭ ᱠᱮᱭᱟ, ᱡᱟᱹᱛᱤ ᱵᱚᱱ ᱵᱮᱨᱮᱫᱟ, ᱫᱷᱚᱨᱚᱢ ᱵᱚᱱ ᱫᱚᱦᱚᱭᱟ᱾ ᱛᱮᱦᱮᱧ ᱢᱟᱹᱡᱷᱤ ᱵᱟᱵᱟ, ᱱᱟᱭᱠᱮ ᱵᱟᱵᱟ, ᱯᱤᱨ ᱯᱟᱨᱜᱟᱱᱟ, ᱫᱮᱥ ᱯᱟᱨᱜᱟᱱᱟ, ᱱᱩᱠᱩ ᱤᱫᱤ ᱠᱟᱛᱮ ᱟᱵᱚᱣᱟᱜ ᱡᱟᱹᱛᱤ ᱵᱮᱨᱮᱫᱟ, ᱱᱩᱠᱩ ᱤᱫᱤ ᱠᱟᱛᱮ ᱟᱵᱚᱣᱟᱜ ᱡᱟᱹᱛᱤ ᱥᱟᱶᱛᱟ ᱛᱤᱸᱜᱩ ᱛᱟᱦᱮᱱᱟ, ᱟᱨ ᱱᱩᱠᱩ ᱤᱫᱤ ᱠᱟᱛᱮ ᱜᱮ ᱞᱟᱦᱟᱱᱛᱤ ᱟᱵᱚᱣᱟᱜ ᱠᱟᱹᱢᱤ ᱦᱚᱨᱟ ᱪᱟᱞᱟᱜᱼᱟ᱾ ᱚᱱᱟᱛᱮ ᱢᱟᱹᱡᱷᱤ ᱵᱟᱵᱟ, ᱱᱟᱭᱠᱮ ᱵᱟᱵᱟᱧ ᱱᱮᱦᱚᱨ ᱟᱯᱮᱭᱟ, ᱡᱟᱦᱟᱸ ᱛᱤᱱᱟᱹᱜ ᱜᱮ ᱯᱤᱨ ᱯᱟᱨᱜᱟᱱᱟ, ᱫᱮᱥ ᱯᱟᱨᱜᱟᱱᱟ ᱵᱚᱱ ᱦᱮᱡ ᱟᱠᱟᱱᱟ, ᱟᱯᱮᱭᱟᱜ ᱛᱤ ᱨᱮᱜᱮ ᱠᱟᱞᱮ ᱫᱟᱲᱮ ᱢᱮᱱᱟᱜᱼᱟ᱾ ᱛᱮᱦᱮᱧ ᱦᱩᱰᱤᱧ ᱥᱮᱬᱟ ᱜᱟᱶᱛᱟ, ᱟᱞᱮ ᱨᱟᱡᱽᱱᱤᱛᱤ ᱦᱚᱲ, ᱥᱚᱢᱟᱡᱽ ᱥᱮᱵᱤ ᱦᱚᱲ, ᱦᱩᱰᱤᱧ ᱥᱮᱬᱟ ᱨᱟᱭᱴᱟᱨ ᱟᱥᱚᱱ ᱦᱩᱭᱩᱜ, ᱡᱟᱦᱟᱸ ᱟᱥᱳᱥᱤᱭᱮᱥᱚᱱ ᱦᱩᱭᱩᱜ, ᱟᱞᱮ ᱟᱹᱫᱤᱵᱟᱹᱥᱤ ᱡᱟᱹᱛᱤ ᱥᱟᱶᱛᱟ ᱟᱹᱞᱤᱧ ᱯᱷᱤᱞᱢ ᱞᱤᱧ ᱵᱮᱱᱟᱣᱮᱜᱼᱟ, ᱮᱱ ᱨᱮᱦᱚᱸ ᱡᱟᱦᱟᱸ ᱜᱟᱶᱛᱟ ᱠᱷᱚᱱ ᱞᱤᱧ ᱦᱮᱡ ᱠᱚᱜᱼᱟ, ᱢᱟᱹᱡᱷᱤ ᱵᱟᱵᱟ, ᱯᱤᱨᱜᱟᱱ ᱢᱟᱱᱟᱞᱟ, ᱫᱮᱥ ᱯᱟᱨᱜᱟᱱᱟ ᱫᱚᱱ ᱠᱟᱛᱮ ᱵᱟᱹᱞᱤᱧ ᱯᱟᱨᱚᱢ ᱫᱟᱲᱮᱭᱟᱜᱼᱟ᱾ ᱡᱟᱦᱟᱸ ᱨᱮᱜᱮ ᱟᱹᱞᱤᱧ ᱞᱤᱧ ᱛᱟᱦᱮᱱ ᱢᱟ, ᱚᱱᱟ ᱢᱟᱱᱟᱛᱤᱧ ᱛᱟᱦᱮᱱ ᱫᱚᱨᱠᱟᱨ ᱢᱟᱹᱡᱷᱤ ᱵᱟᱵᱟ ᱯᱟᱨᱜᱟᱱᱟ ᱵᱟᱠᱷᱨᱟ᱾ ᱡᱟᱦᱟᱸ ᱡᱤᱱᱤᱥ ᱯᱟᱹᱨᱥᱤ ᱥᱤᱧ ᱪᱟᱸᱫᱚ ᱟᱵᱚ ᱛᱩᱞᱩᱡ ᱛᱟᱦᱮᱸ ᱠᱟᱛᱮ ᱡᱟᱦᱟᱸ ᱠᱤᱱ ᱩᱜᱷᱟᱹᱲ ᱦᱚᱴᱚ ᱟᱠᱟᱫ, ᱯᱩᱱᱭᱟ ᱵᱟᱹᱭᱦᱟᱹᱲ ᱠᱤᱱ ᱚᱞ ᱦᱚᱴᱚ ᱟᱠᱟᱫ, ᱚᱱᱟ ᱵᱟᱹᱭᱦᱟᱹᱲ ᱵᱚᱱ ᱵᱟᱹᱜᱤ ᱦᱚᱴᱚ ᱟᱠᱟᱫ᱾ ᱡᱟᱦᱟᱸ ᱵᱟᱹᱭᱦᱟᱹᱲ ᱟᱵᱚ ᱵᱚᱱ ᱪᱟᱥ ᱞᱮᱠᱷᱟᱱ ᱟᱹᱫᱤᱵᱟᱹᱥᱤ ᱡᱟᱹᱛᱤ ᱥᱟᱶᱛᱟ ᱞᱟᱦᱟᱱᱛᱤ ᱵᱚᱱ ᱛᱟᱲᱟᱢ ᱫᱟᱲᱮᱭᱟᱜᱼᱟ, ᱛᱚ ᱛᱮᱦᱮᱧ ᱵᱚᱱ ᱵᱟᱹᱜᱤ ᱦᱚᱴᱚ ᱟᱠᱟᱫ᱾ ᱚᱱᱟ ᱠᱤᱱ ᱚᱞ ᱞᱮᱫᱼᱟ ᱠᱤᱱ ᱢᱤᱫᱴᱤᱡ ᱜᱟᱹᱠᱷᱩᱲ ᱜᱚᱢᱠᱮ᱾ ᱛᱷᱚᱛᱚ ᱛᱷᱩᱛᱤᱭᱮᱱᱟ, ᱯᱩᱛᱷᱤ ᱯᱚᱴᱚᱢᱮᱱᱟ, ᱱᱮᱛᱟᱨ ᱦᱚᱲᱟᱜ ᱩᱭᱦᱟᱹᱨ ᱜᱮ ᱵᱟᱝ᱾ ᱛᱷᱚᱛᱚ ᱛᱷᱩᱛᱤᱭᱮᱱᱟ, ᱯᱩᱛᱷᱤ ᱯᱚᱴᱚᱢᱮᱱᱟ, ᱱᱮᱛᱟᱨ ᱦᱚᱲᱟᱜ ᱩᱭᱦᱟᱹᱨ ᱜᱮ ᱵᱟᱝ᱾ ᱥᱮᱫᱟᱭ ᱟᱵᱚ ᱵᱚ ᱨᱟᱡᱽ ᱞᱮᱜᱼᱟ, ᱱᱮᱛᱟᱨ ᱟᱵᱚ ᱵᱚ ᱨᱟᱜᱮᱜᱼᱟ᱾ ᱨᱟᱜᱮᱜᱼᱟ ᱵᱚᱱ ᱪᱮ ᱵᱟᱝᱟ? ᱢᱟᱹᱱᱰᱤ ᱠᱤᱥᱟᱹᱱ, ᱴᱩᱰᱩ ᱨᱟᱹᱥᱤᱠᱟ ᱡᱟᱦᱟᱸ ᱠᱚ ᱛᱟᱦᱮᱸ ᱠᱟᱱᱟ, ᱱᱮᱛᱟᱨ ᱪᱟᱹᱞᱩ ᱟᱠᱟᱱᱟ? ᱢᱮᱱᱟᱜᱼᱟ? ᱟᱞᱮ ᱫᱚᱞᱮ ᱦᱮᱢᱵᱨᱚᱢ ᱠᱟᱱᱟ, ᱟᱞᱮ ᱫᱚ ᱥᱩᱥᱟᱹᱨᱤᱭᱟᱹ ᱠᱟᱱᱟᱞᱮ᱾ ᱚᱱᱟ ᱢᱮᱱᱟᱜᱼᱟ ᱠᱤ ᱜᱚᱢᱠᱮ? ᱩᱱᱫᱤᱱ ᱟᱵᱚᱣᱟᱜ ᱨᱟᱡᱽ ᱪᱟᱹᱞᱩ ᱞᱮᱱᱟ, ᱢᱟᱹᱱᱰᱤ ᱠᱤᱥᱟᱹᱬ, ᱟᱵᱚ ᱦᱟᱸᱥᱫᱟ ᱯᱩᱨᱩᱫᱷᱩᱞ, ᱥᱚᱨᱮᱱ ᱥᱤᱯᱟᱹᱦᱤ, ᱱᱚᱣᱟ ᱢᱮᱱᱟᱜᱼᱟ? ᱵᱟᱹᱭ ᱵᱟᱹᱭ ᱛᱮ ᱚᱱᱟ ᱟᱵᱚ ᱛᱚ ᱢᱟᱞᱟᱴᱚᱜ ᱠᱟᱱᱟ᱾ ᱪᱮᱫ ᱞᱟᱹᱜᱤᱫ ᱛᱮ? ᱪᱮᱫ ᱞᱟᱹᱜᱤᱫ ᱛᱮ? ᱟᱵᱚ ᱵᱷᱤᱛᱨᱤ ᱨᱮ ᱥᱚᱪᱮᱛᱚᱱ ᱵᱟᱭ ᱛᱟᱦᱮᱸ ᱠᱟᱱᱟ, ᱟᱵᱚ ᱵᱷᱤᱛᱨᱤ ᱨᱮ ᱚᱱᱟ ᱡᱤᱱᱤᱥ ᱛᱮ ᱵᱟᱝ ᱥᱮᱴᱮᱨ ᱫᱟᱲᱮᱭᱟᱜ ᱠᱟᱱᱟ᱾ ᱥᱟᱨᱦᱟᱣ ᱠᱚᱧ ᱛᱮᱦᱮᱧ ᱟᱥᱮᱠᱟ ᱠᱚ, ᱛᱮᱦᱮᱧ ᱟᱹᱰᱤ ᱵᱮᱥ ᱟᱵᱚ ᱛᱩᱞᱩᱡ ᱨᱮ ᱢᱤᱫᱴᱮᱱ ᱫᱩᱲᱩᱵ ᱠᱟᱛᱮ ᱟᱵᱚᱣᱟᱜ ᱵᱷᱤᱛᱨᱤ ᱨᱮᱱᱟᱜ ᱡᱟᱹᱛᱤ ᱥᱟᱶᱛᱟ ᱨᱮᱱᱟᱜ ᱠᱟᱛᱷᱟ ᱟᱵᱚ ᱛᱟᱞᱟᱛᱮ ᱦᱮᱡ ᱫᱟᱲᱮᱭᱟᱜ ᱠᱟᱱᱟ, ᱚᱱᱟ ᱜᱮ ᱡᱚᱛᱚ ᱠᱷᱚᱱ ᱢᱟᱨᱟᱝ ᱡᱤᱱᱤᱥ ᱠᱟᱱᱟ᱾ ᱵᱷᱟᱨᱚᱛ ᱨᱮᱱᱟᱜ ᱥᱚᱝᱵᱤᱫᱷᱟᱱ 330, 342 ᱚᱱᱩᱪᱷᱮᱫ ᱮ ᱢᱮᱱ ᱠᱮᱜᱼᱟ, ᱟᱵᱚ ᱫᱚ ᱦᱤᱱᱫᱩ ᱫᱚᱵᱚᱱ ᱵᱟᱝ ᱠᱟᱱᱟ᱾ ᱡᱚᱵᱚᱨᱚᱱ ᱟᱹᱰᱤ ᱜᱟᱱ ᱟᱵᱚᱨᱮᱱ ᱦᱚᱲ ᱦᱚᱸ, ᱥᱚᱢᱟᱡᱽ ᱥᱮᱵᱤ ᱦᱚᱸ, ᱯᱚᱞᱤᱴᱤᱥᱤᱭᱟᱱ ᱦᱚᱸ, ᱦᱩᱰᱤᱧ ᱥᱮᱬᱟ ᱜᱟᱶᱛᱟ ᱦᱚᱸ ᱟᱵᱚ ᱡᱚᱵᱚᱨᱚᱱ ᱦᱤᱱᱫᱩ ᱨᱮᱠᱚ ᱤᱫᱤᱭᱮᱫ ᱵᱚᱱᱟ᱾ ᱟᱵᱚᱣᱟᱜ ᱡᱟᱦᱟᱸ ᱛᱮᱦᱮᱧ ᱟᱹᱭᱫᱟᱹᱨᱤ ᱵᱟᱨᱭᱟ ᱪᱟᱞᱟᱣ ᱠᱟᱱᱟ, ᱢᱤᱫᱴᱮᱱ ᱦᱩᱭᱩᱜ ᱠᱟᱱᱟ ᱢᱤᱥᱚᱱ 2025, ᱚᱞ ᱪᱤᱠᱤ ᱛᱮᱵᱚᱱ ᱪᱮᱫᱚᱜᱼᱟ ᱟᱨ ᱥᱟᱨᱱᱟ ᱫᱷᱚᱨᱚᱢ ᱨᱮᱱᱟᱜ ᱢᱟᱱᱱᱚᱛᱟ ᱵᱚᱱ ᱧᱟᱢᱟ᱾ ᱱᱚᱣᱟ ᱛᱮ ᱛᱮᱦᱮᱧ ᱟᱵᱚ ᱴᱷᱮᱱ ᱵᱟᱹᱱᱩᱜ ᱟᱠᱟᱫᱼᱟ᱾ ᱛᱮᱦᱮᱧ ᱢᱤᱫᱴᱤᱡ ᱦᱚᱸ ᱢᱟᱹᱡᱷᱤ ᱵᱟᱵᱟ, ᱢᱤᱫᱴᱤᱡ ᱦᱚᱸ ᱯᱤᱨ ᱯᱟᱨᱜᱟᱱᱟ ᱵᱟᱵᱟ, ᱢᱤᱫᱴᱤᱡ ᱦᱚᱸ ᱫᱮᱥ ᱯᱟᱨᱜᱟᱱᱟ ᱵᱟᱵᱟ, ᱢᱤᱫ ᱦᱚᱲ ᱵᱟᱠᱚ ᱢᱮᱱᱮᱜᱼᱟ ᱡᱮ ᱟᱵᱚᱣᱟᱜ ᱢᱤᱥᱚᱱ 2025 ᱚᱞ ᱪᱤᱠᱤ ᱛᱮᱵᱚᱱ ᱪᱮᱫᱚᱜ ᱢᱟ᱾ ᱟᱨ ᱦᱤᱡᱩᱜ ᱠᱟᱱ ᱫᱤᱱ ᱨᱮ ᱟᱵᱚᱣᱟᱜ ᱢᱤᱫᱴᱤᱡ ᱡᱟᱦᱟᱸ ᱫᱷᱚᱨᱚᱢ ᱛᱟᱵᱚᱱ ᱢᱮᱱᱟᱜᱼᱟ, ᱥᱟᱨᱱᱟ ᱫᱷᱚᱨᱚᱢ ᱨᱮᱱᱟᱜ ᱢᱟᱱᱱᱚᱛᱟ ᱵᱚᱱ ᱧᱟᱢᱟ, ᱚᱱᱟ ᱞᱟᱹᱜᱤᱫ ᱞᱟᱹᱲᱦᱟᱹᱭ ᱦᱩᱭᱩᱜ ᱠᱟᱱ ᱵᱚᱱ ᱞᱟᱹᱲᱦᱟᱹᱭᱟ, ᱱᱚᱣᱟ ᱡᱤᱱᱤᱥ ᱵᱟᱭ ᱨᱟᱠᱟᱵ ᱠᱟᱱᱟ, ᱛᱷᱩᱠᱩᱢ ᱫᱚᱦᱚ ᱟᱠᱟᱱᱟ ᱵᱚᱱ᱾ ᱚᱱᱟᱛᱮᱧ ᱱᱮᱦᱚᱨ ᱟᱵᱚᱱᱟ, ᱛᱮᱦᱮᱧ ᱢᱟᱹᱡᱷᱤ ᱵᱟᱵᱟ, ᱱᱟᱭᱠᱮ ᱵᱟᱵᱟ ᱡᱟᱦᱟᱸ ᱜᱮ ᱢᱮᱱᱟᱜ ᱵᱚᱱᱟ, ᱟᱵᱚᱣᱟᱜ ᱡᱟᱦᱟᱸ ᱜᱮ ᱟᱹᱛᱩ ᱟᱹᱛᱩ ᱯᱟᱨᱟᱵᱽ ᱯᱩᱱᱟᱹᱭ ᱦᱩᱭᱩᱜ ᱠᱟᱱᱟ, ᱟᱵᱚᱣᱟᱜ ᱡᱟᱦᱟᱸ ᱜᱮ ᱮᱱᱮᱡ ᱥᱮᱨᱮᱧ ᱦᱩᱭᱩᱜ ᱠᱟᱱᱟ, ᱟᱵᱚᱣᱟᱜ ᱡᱟᱦᱟᱸ ᱜᱮ ᱨᱟᱡᱽᱱᱤᱛᱤ ᱦᱤᱥᱟᱹᱵ ᱨᱮ ᱵᱟᱯᱞᱟ ᱵᱤᱦᱟ ᱵᱷᱟᱸᱰᱟᱱ ᱦᱩᱭᱩᱜ ᱠᱟᱱᱟ, ᱛᱮᱦᱮᱧ ᱡᱩᱫᱤ ᱥᱚᱨᱠᱟᱨ ᱠᱚᱭ ᱵᱚᱱᱟᱭ ᱡᱮ ᱟᱹᱫᱤᱵᱟᱹᱥᱤ ᱡᱟᱹᱛᱤ ᱥᱟᱶᱛᱟ ᱥᱟᱱᱛᱟᱲ ᱡᱟᱹᱛᱤ ᱨᱮ ᱟᱯᱮ ᱪᱮᱫ ᱠᱚᱯᱮ ᱢᱟᱱᱟᱣᱮᱜᱼᱟ, ᱟᱯᱮᱭᱟᱜ ᱰᱚᱠᱩᱢᱮᱱᱴᱥ ᱤᱢᱟᱹᱧ ᱯᱮ, ᱚᱠᱚᱭ ᱢᱟᱹᱡᱷᱤ ᱵᱟᱵᱟ, ᱱᱟᱭᱠᱮ ᱵᱟᱵᱟ, ᱯᱤᱨ ᱯᱟᱨᱜᱟᱱᱟ ᱵᱟᱭ ᱮᱢ ᱫᱟᱲᱮᱭᱟᱜᱼᱟ᱾ ᱪᱤᱠᱟᱹᱛᱮ? ᱟᱵᱚᱣᱟᱜ ᱚᱞ ᱛᱚᱞ ᱰᱚᱠᱩᱢᱮᱱᱴᱥ ᱵᱟᱹᱱᱩᱜᱼᱟ᱾ ᱟᱛᱳ ᱨᱮ ᱡᱩᱫᱤ ᱛᱮᱦᱮᱧ ᱵᱟᱦᱟᱢ ᱵᱚᱸᱜᱟᱭᱮᱱᱟ, ᱨᱤᱡᱩᱞᱩᱥᱚᱱ ᱯᱟᱥ ᱠᱟᱛᱮ ᱚᱞ ᱠᱟᱛᱮ ᱮᱢ ᱢᱮ ᱡᱮ ᱛᱮᱦᱮᱧ ᱵᱟᱦᱟ ᱵᱮᱱᱟᱣ ᱮᱱᱟ᱾ ᱛᱮᱦᱮᱧ ᱜᱚᱲᱟ ᱵᱚᱸᱜᱟ, ᱴᱟᱺᱰᱤ ᱵᱚᱸᱜᱟ, ᱦᱟᱯᱲᱟᱢ ᱵᱚᱸᱜᱟ, ᱵᱩᱨᱩ ᱵᱚᱸᱜᱟ, ᱯᱟᱛᱟ ᱵᱚᱸᱜᱟ, ᱡᱚᱛᱚ ᱨᱮᱱᱟᱜ ᱟᱢᱟᱜ ᱚᱞ ᱢᱮ᱾ ᱫᱚᱨᱠᱟᱨ ᱯᱟᱲᱟᱜ ᱥᱚᱨᱠᱟᱨᱮ ᱠᱚᱭ ᱢᱮᱭᱟᱭ, ᱟᱢᱟᱜ ᱟᱹᱫᱤᱵᱟᱹᱥᱤ ᱡᱟᱹᱛᱤ ᱥᱟᱶᱛᱟ ᱨᱮ ᱢᱟᱹᱡᱷᱤ ᱵᱟᱵᱟ, ᱯᱤᱨ ᱯᱟᱨᱜᱟᱱᱟ, ᱫᱮᱥ ᱯᱟᱨᱜᱟᱱᱟ ᱟᱯᱮ ᱪᱮᱫ ᱯᱮ ᱠᱟᱹᱢᱤ ᱠᱟᱱᱟ, ᱚᱱᱟ ᱰᱚᱠᱩᱢᱮᱱᱴᱥ ᱡᱚᱛᱚ ᱵᱟᱵᱚ ᱫᱮᱠᱷᱟᱣ ᱫᱟᱲᱮᱭᱟᱜᱼᱟ, ᱚᱱᱟ ᱨᱮᱱᱟᱜ ᱡᱚᱛᱷᱟᱨᱛᱷᱚ ᱢᱮᱱᱟᱜ ᱟᱠᱟᱫᱟ᱾ ᱛᱚ ᱡᱚᱛᱚ ᱠᱷᱚᱱᱤᱧ ᱱᱮᱦᱚᱨ ᱵᱚᱱᱟ, ᱢᱟᱱ ᱢᱟᱹᱡᱷᱤ ᱨᱮ ᱡᱚᱛᱚ ᱜᱮᱵᱚᱱ ᱫᱩᱲᱩᱵ ᱟᱠᱟᱱ, ᱡᱚᱛᱚ ᱜᱮ ᱟᱹᱠᱤᱞ ᱦᱚᱲ ᱠᱟᱱᱟ ᱵᱚᱱ᱾ ᱡᱚᱛᱚ ᱠᱷᱚᱱ ᱢᱟᱨᱟᱝ ᱡᱤᱱᱤᱥ ᱦᱩᱭᱩᱜ ᱠᱟᱱᱟ, ᱟᱵᱚ ᱡᱚᱛᱚ ᱡᱤᱱᱤᱥ ᱵᱚᱱ ᱵᱟᱲᱟᱭ ᱟᱠᱟᱫ ᱜᱮᱭᱟ, ᱡᱚᱛᱚ ᱦᱚᱲᱟᱜ ᱢᱚᱱᱮ ᱨᱮ ᱜᱮᱭᱟᱱ ᱢᱮᱱᱟᱜ ᱜᱮᱭᱟ, ᱡᱚᱛᱚ ᱦᱚᱲ ᱵᱚᱱ ᱵᱩᱡᱷᱟᱹᱣ ᱟᱠᱟᱫ ᱜᱮᱭᱟ, ᱡᱚᱛᱚ ᱦᱚᱲ ᱵᱚᱱ ᱥᱩᱡᱷᱟᱹᱣ ᱟᱠᱟᱫ ᱜᱮᱭᱟ, ᱠᱤᱱᱛᱩ ᱚᱱᱟ ᱠᱟᱹᱢᱤ ᱵᱟᱵᱚᱱ ᱠᱟᱹᱢᱤ ᱠᱟᱱᱟ, ᱫᱟᱹᱵᱤ ᱛᱮᱵᱚᱱ ᱴᱷᱮᱞᱚᱜ ᱠᱟᱱᱟ᱾ ᱦᱮᱸ, ᱥᱟᱞᱟ, ᱱᱚᱣᱟ ᱫᱚ ᱵᱟᱝ ᱠᱟᱱᱟ, ᱱᱚᱣᱟ ᱫᱚ ᱟᱠᱚ ᱠᱚ ᱠᱟᱹᱢᱤᱭᱟ, ᱤᱧᱟᱹᱜ ᱠᱟᱹᱢᱤ ᱫᱚ ᱵᱟᱝ ᱠᱟᱱᱟ, ᱡᱩᱢᱤᱫ ᱵᱟᱭ ᱦᱤᱡᱩᱜ ᱠᱟᱱᱟ᱾ ᱪᱮᱫ ᱞᱟᱹᱜᱤᱫ ᱛᱮ? ᱡᱚᱛᱚ ᱠᱷᱚᱱ ᱢᱟᱨᱟᱝ ᱡᱤᱱᱤᱥ ᱟᱨ ᱢᱤᱫᱴᱤᱡ ᱢᱮᱱᱚᱜᱚᱜ ᱠᱟᱱᱟ, ᱡᱟᱱᱟᱢ ᱛᱚᱨᱟ ᱠᱷᱚᱱ ᱜᱮ ᱡᱚᱡᱚ ᱵᱟᱝᱠᱩᱞ, ᱡᱟᱱᱟᱢ ᱛᱚᱨᱟ ᱠᱷᱚᱱ ᱜᱮ ᱡᱚᱡᱚ ᱵᱟᱝᱠᱩᱞ, ᱚᱠᱛᱚ ᱡᱟᱹᱱᱤ ᱥᱮᱨᱢᱟ ᱪᱟᱸᱫᱚ ᱦᱚᱸᱭ ᱵᱟᱝᱠᱩᱞ᱾ ᱡᱟᱱᱟᱢ ᱛᱚᱨᱟ ᱠᱷᱚᱱ ᱜᱮ ᱡᱚᱡᱚ ᱵᱟᱝᱠᱩᱞ, ᱚᱠᱛᱚ ᱡᱟᱹᱱᱤ ᱥᱮᱨᱢᱟ ᱪᱟᱸᱫᱚ ᱦᱚᱸ ᱵᱟᱝᱠᱩᱞ, ᱟᱜ ᱞᱟᱹᱜᱤᱫ ᱛᱮ ᱟᱜ ᱠᱟᱞ ᱯᱟᱹᱴᱷᱩᱣᱟᱹ ᱵᱟᱹᱱᱪᱩ, ᱢᱩᱨᱩᱠ ᱠᱟᱱᱛᱮ ᱟᱹᱫᱤᱢ ᱡᱟᱭᱡᱩᱜᱽ ᱵᱟᱝᱠᱩᱞ᱾ ᱢᱩᱨᱩᱠ ᱫᱚ ᱚᱠᱚᱭ ᱵᱚᱱ ᱢᱮᱛᱟ ᱠᱚᱣᱟ? ᱡᱟᱦᱟᱸᱭ ᱡᱚᱛᱚᱣᱟᱜ ᱡᱤᱱᱤᱥᱮ ᱵᱟᱲᱟᱭ ᱟᱠᱟᱫ, ᱟᱹᱨᱤᱪᱟᱹᱞᱤ, ᱞᱟᱹᱭ ᱞᱟᱠᱪᱟᱨ, ᱮᱱᱮᱡ ᱥᱮᱨᱮᱧ, ᱵᱚᱸᱜᱟ ᱵᱩᱨᱩ, ᱵᱟᱯᱞᱟ ᱵᱤᱦᱟ, ᱵᱷᱟᱸᱰᱟᱱ ᱠᱚᱨᱮ ᱡᱚᱛᱚᱣᱟᱜ ᱵᱟᱲᱟᱭ ᱟᱠᱟᱫ, ᱵᱟᱰᱟᱭ ᱛᱩᱞᱩᱡ ᱡᱟᱦᱟᱸᱭ ᱫᱟᱹᱵᱤ ᱛᱮ ᱴᱷᱮᱞᱟᱣᱟᱭ, ᱩᱱᱤ ᱫᱚ ᱢᱩᱨᱩᱠ ᱠᱚ ᱢᱮᱛᱟ ᱠᱚᱣᱟ᱾ ᱚᱱᱟᱛᱮᱧ ᱱᱮᱦᱚᱨ ᱟᱵᱚᱱᱟ, ᱡᱟᱦᱟᱸ ᱛᱤᱱᱟᱹᱜ ᱜᱮ ᱟᱹᱠᱤᱞ ᱜᱮᱭᱟᱱ ᱥᱟᱱ ᱡᱟᱦᱟᱸ ᱵᱚᱱ ᱦᱮᱡ ᱟᱠᱟᱱᱟ, ᱡᱚᱛᱚ ᱢᱟᱹᱡᱷᱤ ᱵᱟᱵᱟ, ᱱᱟᱭᱠᱮ ᱵᱟᱵᱟ, ᱯᱤᱨ ᱵᱮᱲᱟ, ᱫᱮᱥ ᱯᱟᱨᱜᱟᱱᱟ, ᱟᱵᱚ ᱢᱤᱫ ᱡᱩᱢᱤᱫ ᱛᱮ ᱪᱟᱞᱟᱣ ᱦᱩᱭ ᱟᱵᱚᱱᱟ᱾ ᱟᱵᱚᱣᱟᱜ ᱟᱹᱨᱤ ᱫᱟᱹᱨᱤ, ᱟᱵᱚᱣᱟᱜ ᱞᱟᱹᱭ ᱟᱪᱟᱨ, ᱟᱵᱚᱣᱟᱜ ᱵᱚᱸᱜᱟ ᱵᱩᱨᱩ, ᱟᱵᱚᱣᱟᱜ ᱮᱱᱮᱡ ᱥᱮᱨᱮᱧ, ᱡᱚᱛᱚ ᱵᱟᱧᱪᱟᱣ ᱦᱩᱭ ᱟᱵᱚᱱᱟ᱾ ᱛᱮᱦᱮᱧ ᱦᱚᱸ ᱫᱤᱥᱚᱢ ᱫᱤᱥᱚᱢ ᱵᱚᱱ ᱧᱮᱞᱟ, ᱰᱤᱡᱮ ᱛᱮ ᱮᱱᱮᱡ ᱠᱟᱛᱮ ᱟᱵᱚ ᱯᱨᱚᱥᱮᱥᱚᱱᱚᱜ ᱠᱟᱱᱟ, ᱰᱤᱡᱮ ᱛᱮ ᱮᱱᱮᱡ ᱠᱟᱛᱮ ᱟᱵᱚᱣᱟᱜ ᱡᱟᱦᱮᱨ ᱵᱚᱸᱜᱟ ᱠᱚ ᱠᱟᱛᱮ ᱠᱚ ᱪᱟᱞᱟᱜ ᱠᱟᱱᱟ᱾ ᱡᱟᱦᱟᱸ ᱡᱤᱱᱤᱥ ᱜᱚᱢᱠᱮ ᱠᱚᱠᱚ ᱢᱮᱱ ᱠᱮᱭᱟ, ᱮᱴᱟᱜ ᱡᱟᱹᱛᱤ ᱵᱚᱸᱜᱟ ᱵᱟᱵᱚᱱ ᱥᱮᱵᱟ ᱠᱚᱣᱟ, ᱟᱵᱚᱣᱟᱜ ᱡᱟᱹᱛᱤ ᱵᱚᱸᱜᱟ ᱨᱮᱜᱮ ᱢᱚᱱ ᱵᱚᱱ ᱫᱚᱦᱚᱭᱟ᱾ ᱱᱤᱛᱚᱝ ᱵᱤᱱ ᱧᱮᱞᱟ, ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱵᱚᱱᱟ, ᱥᱟᱱᱛᱟᱲ ᱞᱮᱠᱟ ᱫᱚ ᱵᱟᱝ, ᱥᱟᱱᱛᱟᱲ, ᱞᱟᱲᱠᱟ, ᱢᱩᱰᱟᱹ, ᱢᱮᱦᱞᱮ, ᱵᱤᱨ ᱦᱚᱲ, ᱠᱷᱟᱸᱰᱭᱟ, ᱢᱟᱠᱲᱟ, ᱩᱨᱟᱝ, ᱵᱟᱹᱛᱷᱩᱨᱤ, ᱜᱚᱸᱰᱚ, ᱥᱟᱶᱛᱤ, ᱵᱟᱡᱟᱨ ᱨᱮᱱᱟᱜ ᱡᱷᱤᱞᱤᱢᱤᱞᱤ ᱵᱟᱹᱛᱤ ᱵᱟᱡᱟᱨ ᱧᱮᱞ ᱠᱟᱛᱮ, ᱵᱟᱡᱟᱨ ᱨᱮᱱᱟᱜ ᱡᱷᱤᱞᱤᱢᱤᱞᱤ ᱵᱟᱹᱛᱤ ᱵᱟᱡᱟᱨ ᱧᱮᱞ ᱠᱟᱛᱮ, ᱟᱠᱚᱣᱟᱜ ᱮᱱᱮᱡ ᱥᱮᱨᱮᱧ ᱧᱮᱞ ᱠᱟᱛᱮ, ᱟᱵᱚ ᱟᱹᱫᱤᱵᱟᱹᱥᱤ ᱜᱟᱶᱛᱟ ᱵᱟᱹᱭ ᱵᱟᱹᱭ ᱛᱮ ᱢᱚᱰᱟᱨᱱ ᱛᱮᱵᱚᱱ ᱪᱟᱞᱟᱜ ᱠᱟᱱᱟ᱾ ᱟᱠᱚᱨᱮᱱ ᱵᱚᱸᱜᱟ ᱵᱩᱨᱩ ᱴᱷᱮᱱ ᱰᱤᱥᱠᱳ ᱞᱟᱜᱽᱲᱮ ᱵᱚᱱ ᱮᱱᱮᱡ ᱠᱟᱱᱟ, ᱟᱠᱚᱣᱟᱜ ᱵᱚᱸᱜᱟ ᱵᱩᱨᱩ ᱨᱮ ᱛᱩᱢᱫᱟᱜ ᱴᱟᱢᱟᱠ ᱮᱱᱮᱡ ᱠᱟᱛᱮ ᱵᱚᱱ ᱮᱱᱮᱡ ᱠᱟᱱᱟ᱾ ᱞᱟᱡᱟᱣ ᱨᱮᱱᱟᱜ ᱠᱟᱛᱷᱟ ᱠᱟᱱᱟ᱾ ᱢᱟᱹᱡᱷᱤ ᱵᱟᱵᱟ ᱯᱟᱨᱜᱟᱱᱟ ᱵᱟᱥᱛᱟ ᱛᱮ ᱱᱚᱣᱟ ᱟᱵᱚ ᱫᱟᱵᱚᱱ ᱛᱮ ᱦᱩᱭ ᱟᱵᱚᱱᱟ᱾ ᱰᱤᱡᱮ ᱮᱱᱮᱡ ᱫᱚ ᱟᱵᱚᱣᱟᱜ ᱫᱚ ᱵᱟᱝ ᱠᱟᱱᱟ᱾ ᱮᱴᱟᱜ ᱡᱟᱹᱛᱤ ᱥᱟᱶᱛᱟ ᱨᱮ ᱛᱩᱢᱫᱟᱜ ᱴᱟᱢᱟᱠ ᱮᱱᱮᱡ ᱠᱟᱛᱮ ᱟᱵᱚᱣᱟᱜ ᱫᱚ ᱵᱟᱝ ᱠᱟᱱᱟ᱾ ᱟᱵᱚᱣᱟᱜ ᱵᱷᱟᱨᱚᱛ ᱨᱮᱱᱟᱜ ᱥᱚᱝᱵᱤᱫᱷᱟᱱ ᱟᱵᱚ ᱛᱮᱜᱮ ᱨᱟᱹᱯᱩᱫᱟ᱾ ᱵᱷᱟᱨᱚᱛ ᱥᱚᱝᱵᱤᱫᱷᱟᱱ ᱨᱮ ᱢᱮᱱ ᱟᱠᱟᱫ, ᱟᱢᱟᱜ ᱡᱟᱹᱛᱤ ᱥᱟᱶᱛᱟ ᱡᱩᱫᱤ ᱟᱢ ᱛᱮᱢ ᱵᱟᱢ ᱫᱚᱦᱚᱭᱟ, ᱚᱱᱟ ᱨᱟᱹᱯᱩᱫᱚᱜᱼᱟ᱾ ᱟᱢᱟᱜ ᱯᱨᱚᱛᱷᱟ ᱡᱩᱫᱤ, ᱟᱢᱟᱜ ᱪᱟᱹᱞᱤ ᱪᱚᱞᱚᱱ ᱡᱩᱫᱤ ᱵᱟᱢ ᱵᱟᱧᱪᱟᱣ ᱫᱟᱲᱮᱭᱟᱜᱼᱟ, ᱵᱟᱹᱭ ᱵᱟᱹᱭ ᱛᱮ ᱟᱹᱫᱤᱵᱟᱹᱥᱤ ᱠᱚᱨᱮ ᱢᱟ ᱫᱚ ᱟᱡᱟᱜ ᱯᱟᱹᱨᱥᱤ ᱥᱤᱧ ᱪᱟᱸᱫᱚ ᱠᱤᱱ ᱢᱮᱱ ᱞᱮᱜᱼᱟ᱾ ᱚᱱᱟᱛᱤᱧ ᱱᱮᱦᱚᱨ ᱟᱵᱚᱱᱟ, ᱦᱮᱸ ᱪᱟᱸᱫᱚ ᱢᱟᱨᱟᱵᱤ ᱟᱭᱳ ᱵᱟᱵᱟ ᱵᱚᱭᱦᱟ ᱢᱤᱥᱤ ᱠᱚ, ᱱᱚᱣᱟ ᱫᱤᱥᱚᱢ ᱯᱮ ᱪᱟᱞᱟᱣᱮᱭᱟ ᱢᱟᱹᱡᱷᱤ ᱵᱟᱵᱟ, ᱱᱟᱭᱠᱮ ᱵᱟᱵᱟ, ᱯᱤᱨ ᱯᱟᱨᱜᱟᱱᱟ, ᱫᱮᱥ ᱯᱟᱨᱜᱟᱱᱟ ᱠᱚ, ᱟᱨ ᱵᱤᱥᱛᱤ ᱠᱟᱛᱮ ᱱᱚᱣᱟ ᱠᱚᱱᱴᱨᱳᱞ ᱨᱮ ᱢᱮᱱᱟᱜ ᱟᱠᱟᱫ ᱵᱚᱱ ᱟᱥᱮᱠᱟ ᱨᱤᱱ ᱜᱩᱨᱩ ᱜᱚᱢᱠᱮ ᱠᱚ, ᱢᱤᱫ ᱫᱤᱱ ᱛᱮ ᱟᱯᱮ ᱛᱟᱲᱟᱢ ᱦᱚᱪᱚ ᱯᱮ, ᱢᱤᱫ ᱫᱤᱱ ᱛᱮ ᱟᱞᱮ ᱯᱟᱨᱟᱵᱽ ᱯᱩᱱᱟᱹᱭ ᱢᱟᱱᱟᱣ ᱦᱚᱪᱚ ᱞᱮᱯᱮ᱾ ᱢᱤᱫᱴᱤᱡ ᱦᱚᱨᱟ, ᱛᱮᱦᱮᱧ ᱦᱚᱸ ᱫᱷᱚᱨᱚᱢ ᱰᱟᱠ ᱨᱮᱱᱟᱜ ᱟᱵᱚ ᱵᱷᱤᱛᱨᱤ ᱨᱮ ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ ᱨᱮ ᱟᱵᱚ ᱛᱟᱯᱟᱢ ᱪᱟᱹᱞᱩᱜ ᱠᱟᱱᱟ᱾ ᱟᱵᱚᱣᱟᱜ ᱫᱷᱚᱨᱚᱢ ᱰᱟᱠ ᱪᱮᱫ ᱠᱟᱱᱟ? ᱚᱠᱚᱭ ᱵᱚᱱ ᱢᱮᱱᱟ? ᱢᱟᱹᱡᱷᱤ ᱵᱟᱵᱟ, ᱱᱟᱭᱠᱮ ᱵᱟᱵᱟ, ᱟᱵᱚ ᱵᱚᱱ ᱞᱟᱹᱭ ᱧᱚᱜ ᱢᱟ, ᱟᱵᱚᱣᱟᱜ ᱫᱷᱚᱨᱚᱢ ᱰᱟᱠ ᱫᱚ ᱪᱮᱫ ᱠᱟᱱᱟ? ᱫᱷᱚᱨᱚᱢ ᱰᱟᱠ᱾ ᱢᱟᱨᱟᱝ ᱵᱩᱨᱩ, ᱟᱹᱰᱤ ᱟᱹᱰᱤ ᱥᱟᱨᱦᱟᱣ᱾ ᱠᱮᱣᱡᱷᱚᱨ ᱠᱷᱚᱱ ᱠᱤᱱ ᱦᱮᱡ ᱟᱠᱟᱱᱟ, ᱤᱥᱚᱨ ᱜᱚᱢᱠᱮ ᱛᱟᱹᱠᱤᱱ, ᱩᱱᱠᱤᱱ ᱟᱹᱰᱤ ᱟᱹᱰᱤ ᱥᱟᱨᱦᱟᱣ᱾ ᱱᱤᱛᱚᱝ ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ, ᱟᱥᱟᱢ ᱨᱮ ᱵᱟᱨᱭᱟ ᱯᱨᱚᱠᱟᱨ ᱪᱟᱹᱞᱩ ᱟᱠᱟᱱᱟ᱾ ᱢᱟᱹᱡᱷᱤ ᱵᱟᱵᱟ, ᱱᱟᱭᱠᱮ ᱵᱟᱵᱟ, ᱯᱤᱨ ᱯᱟᱨᱜᱟᱱᱟ, ᱫᱮᱥ ᱯᱟᱨᱜᱟᱱᱟ ᱱᱮᱦᱚᱨ ᱟᱯᱮᱭᱟ, ᱟᱵᱚ ᱛᱟᱵᱚᱱ ᱱᱚᱣᱟ ᱥᱚᱝᱥᱳᱫᱷᱚᱱ ᱫᱚᱨᱠᱟᱨ ᱠᱟᱱᱟ᱾ ᱚᱠᱟᱨᱮ ᱟᱵᱚᱨᱮᱱ ᱦᱚᱲ ᱠᱚ ᱢᱮᱱᱮᱜᱼᱟ ᱦᱚᱨᱤ ᱵᱚᱞ ᱦᱚᱨᱤ, ᱟᱨ ᱢᱤᱫᱴᱮᱱ ᱨᱮᱠᱚ ᱧᱟᱢᱮᱜᱼᱟ ᱢᱟᱨᱟᱝ ᱵᱩᱨᱩ ᱦᱤᱨᱞᱟᱹ, ᱱᱚᱣᱟ ᱦᱚᱸ ᱠᱚᱱᱴᱨᱳᱵᱷᱟᱨᱥᱤ ᱪᱟᱹᱞᱩ ᱟᱠᱟᱱᱟ᱾ ᱢᱤᱫᱴᱤᱡ ᱟᱹᱛᱩ ᱨᱮ ᱵᱟᱨᱭᱟ ᱡᱟᱦᱮᱨ, ᱱᱚᱣᱟ ᱦᱚᱸ ᱠᱚᱱᱴᱨᱳᱵᱷᱟᱨᱥᱤ ᱪᱟᱞᱟᱣ ᱟᱠᱟᱱᱟ᱾ ᱢᱟᱹᱡᱷᱤ ᱵᱟᱵᱟ, ᱱᱟᱭᱠᱮ ᱵᱟᱵᱟ, ᱯᱤᱨ ᱯᱟᱨᱜᱟᱱᱟ ᱦᱚᱛᱮᱛᱮ ᱱᱚᱣᱟ ᱦᱚᱸ ᱥᱚᱢᱟᱫᱷᱟᱱ ᱦᱩᱭ ᱟᱵᱚᱱᱟ᱾ ᱢᱤᱫᱴᱤᱡ ᱡᱟᱹᱛᱤ ᱨᱮ ᱦᱟᱱᱟ ᱱᱤᱭᱟᱹ ᱪᱟᱹᱞᱩ ᱟᱠᱟᱱᱟ, ᱱᱚᱣᱟ ᱦᱚᱸ ᱟᱵᱚ ᱵᱚᱱᱫ ᱛᱮ ᱦᱩᱭ ᱟᱵᱚᱱᱟ᱾ ᱢᱤᱫᱴᱤᱡ ᱟᱹᱛᱩ ᱨᱮ ᱵᱟᱨ ᱯᱮᱭᱟ ᱢᱟᱹᱡᱷᱤ, ᱵᱟᱨᱭᱟ ᱱᱟᱭᱠᱮ, ᱱᱚᱣᱟ ᱦᱚᱸ ᱵᱚᱱᱫ ᱛᱮ ᱦᱩᱭ ᱟᱵᱚᱱᱟ᱾ ᱡᱟᱦᱟᱸ ᱵᱮᱛᱠᱩᱸᱫᱽᱨᱤ ᱰᱟᱹᱦᱤ ᱦᱤᱥᱟᱹᱵ ᱛᱮ ᱟᱵᱚ ᱠᱩᱱᱟᱹᱢᱤ ᱥᱚᱦᱨᱟᱭ ᱟᱨ ᱢᱟᱥᱤ ᱨᱮ ᱥᱚᱦᱨᱟᱭ ᱠᱷᱚᱱ ᱢᱤᱫᱴᱤᱡ ᱢᱟᱱᱟᱣ ᱦᱩᱭ ᱟᱵᱚᱱᱟ᱾ ᱮᱴᱟᱜ ᱪᱷᱟᱹᱛᱤᱠᱟᱜ ᱯᱟᱨᱟᱵᱽ ᱯᱩᱱᱟᱹᱭ ᱨᱮ ᱟᱵᱚ ᱵᱟᱵᱚᱱ ᱢᱟᱱᱟᱣᱟ, ᱟᱵᱚᱣᱟᱜ ᱡᱟᱹᱛᱤ ᱥᱟᱶᱛᱟ ᱨᱮᱵᱚᱱ ᱢᱟᱱᱟᱣᱟ, ᱤᱱ ᱦᱤᱞᱳᱜ ᱟᱵᱚ ᱵᱚᱱ ᱡᱩᱢᱤᱫᱚᱜᱼᱟ᱾ ᱡᱚᱛᱚ ᱠᱷᱚᱱ ᱢᱟᱨᱟᱝ ᱡᱟᱱᱩᱣᱟᱨᱤ 13, 14, 15, ᱚᱱᱟ ᱯᱟᱨᱟᱵᱽ ᱫᱚ ᱚᱠᱚᱭᱟᱜ ᱠᱟᱱᱟ? ᱚᱠᱚᱭᱟᱜ ᱠᱟᱱᱟ? ᱚᱱᱟ ᱫᱚ ᱟᱵᱚᱣᱟᱜ ᱯᱟᱨᱟᱭ ᱫᱚ ᱵᱟᱝ ᱠᱟᱱᱟ᱾ ᱟᱵᱚᱣᱟᱜ ᱫᱚ ᱢᱟᱜᱽ 1 ᱢᱟᱦᱟ ᱦᱩᱭᱩᱜ ᱠᱟᱱᱟ ᱱᱟᱣᱟ ᱥᱮᱨᱢᱟ, 1 ᱢᱟᱦᱟ, 5 ᱢᱟᱦᱟ ᱦᱩᱭᱩᱜ ᱠᱟᱱᱟ ᱟᱵᱚᱣᱟᱜ ᱱᱟᱣᱟ ᱥᱮᱨᱢᱟ, ᱟᱵᱚᱣᱟᱜ ᱥᱚᱦᱨᱟᱭ ᱵᱚᱸᱜᱟ᱾ ᱥᱚᱨᱤ, ᱟᱵᱚ ᱪᱮᱫ ᱠᱚ ᱢᱮᱛᱟᱜᱼᱟ? ᱱᱟᱣᱟ ᱥᱮᱨᱢᱟ ᱫᱚ ᱟᱵᱚ ᱚᱠᱟ ᱦᱤᱞᱳᱜ? ᱢᱟᱜᱽ ᱵᱚᱸᱜᱟ 1 ᱢᱟᱦᱟ, 1 ᱵᱚᱸᱜᱟ 5 ᱢᱟᱦᱟ᱾ ᱟᱵᱚ ᱡᱚ ᱡᱟᱱᱩᱣᱟᱨᱤ 13, 14, 15 ᱵᱚᱱ ᱢᱟᱱᱟᱣᱮᱜᱼᱟ, 1, 2, 3 ᱵᱚᱱ ᱢᱟᱱᱟᱣᱮᱜᱼᱟ ᱱᱟᱣᱟ ᱥᱮᱨᱢᱟ᱾ ᱟᱵᱚ ᱫᱚ ᱥᱚᱱᱮᱠᱚᱲᱟ ᱠᱚᱨᱥᱚᱣᱟ ᱨᱮ ᱟᱹᱫᱤᱵᱟᱹᱥᱤ ᱠᱚ ᱜᱚᱡ ᱞᱮᱫ ᱠᱚᱣᱟ, ᱟᱵᱚ ᱦᱚᱨᱱᱵᱤᱞ ᱨᱮᱠᱚ ᱜᱚᱡ ᱞᱮᱫ ᱠᱚᱣᱟ᱾ ᱤᱱᱟᱹ ᱦᱤᱞᱳᱜ ᱟᱵᱚ ᱡᱟᱹᱛᱤ ᱥᱟᱶᱛᱟ ᱦᱚᱲ ᱟᱵᱚ ᱱᱟᱣᱟ ᱥᱮᱨᱢᱟ ᱵᱚᱱ ᱢᱟᱱᱟᱣᱮᱜᱼᱟ᱾ ᱱᱚᱣᱟ ᱦᱚᱸ ᱫᱩᱠ ᱨᱮᱱᱟᱜ ᱠᱟᱛᱷᱟ ᱠᱟᱱᱟ, ᱵᱚᱱᱫ ᱦᱩᱭ ᱟᱵᱚᱱᱟ᱾ ᱢᱮᱱ ᱫᱚ ᱱᱚᱣᱟ ᱠᱟᱱᱟ, ᱢᱩᱪᱟᱹᱫ ᱨᱮ ᱱᱤᱭᱟᱹ ᱜᱮ ᱢᱮᱱ ᱠᱟᱛᱮ ᱠᱷᱟᱴᱚ ᱢᱟᱪᱷᱟ ᱛᱮᱞᱤᱧ ᱢᱩᱪᱟᱹᱫᱟ᱾ ᱟᱵᱚ ᱡᱟᱦᱟᱸ ᱛᱤᱱᱟᱹᱜ ᱜᱮ ᱟᱹᱫᱤᱵᱟᱹᱥᱤ ᱡᱟᱹᱛᱤ ᱥᱟᱶᱛᱟ ᱢᱮᱱᱟᱜ ᱟᱠᱟᱫ ᱵᱚᱱ, ᱡᱟᱦᱟᱸᱭ ᱜᱮ ᱱᱚᱣᱟ ᱦᱚᱸ ᱨᱟᱯᱟᱪᱟᱜ ᱪᱟᱹᱞᱩ ᱟᱠᱟᱱᱟ ᱫᱷᱚᱨᱚᱢ ᱤᱫᱤ ᱠᱟᱛᱮ᱾ ᱛᱮᱦᱮᱧ ᱫᱷᱚᱨᱚᱢ ᱛᱮ ᱡᱩᱫᱤ ᱵᱟᱵᱚᱱ ᱡᱩᱢᱤᱫᱚᱜᱼᱟ, ᱱᱚᱣᱟ ᱫᱷᱟᱹᱨᱛᱤ ᱨᱮ ᱵᱟᱵᱚᱱ ᱛᱟᱦᱮᱸ ᱫᱟᱲᱮᱭᱟᱜᱼᱟ᱾ ᱡᱚᱛᱚ ᱠᱷᱚᱱ ᱢᱟᱨᱟᱝ ᱡᱤᱱᱤᱥ ᱦᱩᱭᱩᱜ ᱠᱟᱱᱟ ᱱᱚᱣᱟ ᱡᱟᱹᱛᱤ ᱥᱟᱶᱛᱟ᱾ ᱮᱴᱟᱜ ᱡᱟᱹᱛᱤ ᱥᱟᱶᱛᱟ ᱠᱚᱫᱚ ᱫᱷᱚᱨᱚᱢ ᱛᱮᱠᱚ ᱡᱩᱢᱤᱫ ᱮᱱᱟ, ᱠᱤᱱᱛᱩ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱢᱮᱱ ᱠᱮᱜᱼᱟᱭ, ᱟᱵᱚ ᱫᱚ ᱢᱟᱲᱟᱝ ᱚᱞ ᱪᱤᱠᱤ ᱛᱮᱵᱚᱱ ᱡᱩᱢᱤᱫᱚᱜᱼᱟ, ᱨᱚᱲ ᱛᱮᱵᱚᱱ ᱡᱩᱢᱤᱫᱚᱜᱼᱟ, ᱛᱟᱨᱯᱚᱨᱮ ᱫᱷᱚᱨᱚᱢ ᱛᱮᱵᱚᱱ ᱡᱩᱢᱤᱫᱚᱜᱼᱟ᱾ ᱛᱮᱦᱮᱧ ᱦᱚᱸ ᱡᱟᱹᱛᱤ ᱥᱟᱶᱛᱟ ᱨᱮ ᱥᱟᱨᱱᱟ ᱫᱷᱚᱨᱚᱢ ᱠᱟᱛᱷᱟ ᱨᱟᱯᱟᱪᱟᱜ ᱪᱟᱹᱞᱩ ᱟᱠᱟᱱᱟ᱾ ᱡᱟᱦᱟᱸ ᱞᱮᱠᱟ ᱟᱵᱚ ᱟᱢᱟᱵᱟᱹᱥᱭᱟᱹ ᱥᱚᱦᱨᱟᱭ, ᱠᱩᱱᱟᱹᱢᱤ ᱥᱚᱦᱨᱟᱭ, ᱡᱟᱦᱟᱸ ᱞᱮᱠᱟ ᱨᱟᱯᱟᱪᱟᱜ ᱪᱟᱹᱞᱩ ᱟᱠᱟᱱᱟ, ᱥᱟᱨᱱᱟ ᱫᱷᱚᱨᱚᱢ ᱨᱟᱯᱟᱪᱟᱜ ᱪᱟᱹᱞᱩ ᱟᱠᱟᱱᱟ᱾ ᱟᱨ ᱟᱹᱫᱤᱵᱟᱹᱥᱤ ᱡᱟᱹᱛᱤ ᱥᱟᱶᱛᱟ ᱥᱟᱱᱛᱟᱲ ᱡᱟᱹᱛᱤ ᱨᱮᱜᱮ ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ, ᱟᱥᱟᱢ ᱨᱮ ᱯᱟᱠᱟᱯᱟᱠᱤ 40ᱴᱤ ᱫᱷᱚᱨᱚᱢ ᱪᱟᱹᱞᱩ ᱟᱠᱟᱱᱟ᱾ ᱮᱱᱠᱷᱟᱱ ᱫᱚ ᱚᱠᱟ ᱫᱷᱚᱨᱚᱢ ᱟᱵᱚ ᱫᱚᱵᱚᱱ ᱢᱟᱱᱟᱣᱟ? 40ᱴᱤ ᱫᱷᱚᱨᱚᱢ ᱨᱮᱵᱚᱱ ᱛᱟᱦᱮᱱᱟ ᱪᱮ ᱢᱤᱫᱴᱤᱡ ᱫᱷᱚᱨᱚᱢ ᱛᱮᱵᱚᱱ ᱦᱤᱡᱩᱜᱼᱟ? ᱡᱟ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱢᱮᱱ ᱟᱠᱟᱫ᱾ ᱚᱠᱟ ᱛᱮᱵᱚᱱ ᱪᱟᱞᱟᱜᱼᱟ ᱜᱚᱢᱠᱮ ᱠᱚ? ᱢᱤᱫᱴᱤᱡ ᱯᱚᱱᱰᱤᱛᱟᱜ ᱛᱮ᱾ ᱡᱩᱫᱤ ᱯᱚᱱᱰᱤᱛᱟᱜ ᱛᱮᱵᱚᱱ ᱪᱟᱞᱟᱜᱼᱟ, ᱟᱡᱟᱜ ᱵᱮᱛᱠᱩᱸᱫᱽᱨᱤ ᱨᱟᱹᱦᱤ ᱨᱮ ᱡᱩᱫᱤ ᱢᱟᱱᱟᱣ ᱦᱩᱭ ᱟᱵᱚᱱᱟ ᱟᱨ ᱥᱟᱨᱱᱟ ᱫᱷᱚᱨᱚᱢ ᱠᱟᱛᱷᱟ ᱢᱟᱱᱟᱣ ᱦᱩᱭ ᱟᱵᱚᱱᱟ, ᱮᱱᱠᱷᱟᱱ ᱟᱵᱚ ᱱᱚᱣᱟ ᱡᱟᱹᱛᱤ ᱥᱟᱶᱛᱟ ᱡᱩᱢᱤᱫᱚᱜᱼᱟ ᱵᱚᱱ ᱟᱨ ᱴᱷᱤᱠ ᱥᱮᱵᱚᱱ ᱛᱟᱲᱟᱢ ᱫᱟᱲᱮᱭᱟᱜᱼᱟ᱾ ᱛᱮᱦᱮᱧ ᱟᱹᱞᱤᱧ ᱡᱤᱞᱟ ᱯᱚᱨᱥᱚᱫ ᱞᱤᱧ ᱛᱟᱦᱮᱸ ᱠᱟᱱᱟ, ᱢᱚᱭᱩᱨᱵᱷᱚᱸᱡᱽ ᱡᱤᱞᱟ ᱨᱮ ᱡᱚᱝᱜᱚᱞ ᱡᱚᱢᱤ ᱚᱫᱷᱤᱠᱟᱨ ᱪᱟᱹᱞᱩ ᱞᱮᱱᱟ᱾ ᱟᱹᱞᱤᱧ ᱥᱚᱢᱚᱭ ᱨᱮ 3 ᱥᱮᱨᱢᱟ ᱵᱷᱤᱛᱨᱤ ᱨᱮ 53,000 ᱵᱮᱠᱛᱤᱜᱚᱛᱚ ᱟᱨ 860 ᱜᱳᱥᱴᱤᱜᱚᱛᱚ ᱡᱚᱝᱜᱚᱞᱤ ᱚᱫᱷᱤᱫᱚᱯᱛᱚᱨ ᱧᱟᱢ ᱞᱮᱱᱟ᱾ ᱡᱟᱦᱟᱸ ᱛᱤᱱᱟᱹᱜ ᱟᱹᱫᱤᱵᱟᱹᱥᱤ ᱢᱚᱭᱩᱨᱵᱷᱚᱸᱡᱽ ᱡᱤᱞᱟ ᱨᱮ ᱡᱟᱦᱟᱸ ᱛᱤᱱᱟᱹᱜ ᱜᱮ ᱵᱩᱨᱩ ᱛᱟᱦᱮᱸ ᱠᱟᱱᱟ, 860 ᱡᱟᱦᱮᱨ ᱟᱵᱚ ᱵᱩᱨᱩ, ᱟᱵᱚ ᱟᱹᱫᱤᱵᱟᱹᱥᱤ ᱡᱟᱹᱛᱤ ᱥᱟᱶᱛᱟ, ᱡᱟᱦᱟᱸᱭ ᱞᱟᱲᱠᱟ ᱦᱩᱭᱩᱜ, ᱥᱟᱱᱛᱟᱲ ᱦᱩᱭᱩᱜ, ᱩᱱᱠᱩ ᱡᱟᱹᱛᱤ ᱧᱩᱛᱩᱢ ᱛᱮ, ᱟᱠᱚᱣᱟᱜ ᱟᱹᱛᱩ ᱧᱩᱛᱩᱢ ᱛᱮ ᱡᱟᱦᱮᱨ ᱨᱟᱠᱟᱵ ᱟᱠᱟᱱᱟ, ᱟᱠᱚᱣᱟᱜ ᱜᱳᱥᱴᱤᱜᱚᱛᱚ ᱡᱚᱝᱜᱚᱞ ᱡᱚᱢᱤ ᱚᱫᱷᱤᱠᱟᱨ ᱵᱩᱨᱩ ᱨᱟᱠᱟᱵ ᱟᱠᱟᱱᱟ᱾ ᱟᱵᱚ ᱛᱮᱦᱮᱧ ᱡᱚᱝᱜᱚᱞ ᱡᱚᱢᱤ ᱚᱫᱷᱤᱠᱟᱨ ᱵᱷᱟᱨᱚᱛ ᱨᱮᱱᱟᱜ ᱥᱚᱝᱵᱤᱫᱷᱟᱱ ᱦᱤᱥᱟᱹᱵ ᱛᱮ, ᱟᱵᱚ ᱡᱚᱝᱜᱚᱞ ᱡᱚᱢᱤ ᱚᱫᱷᱤᱠᱟᱨ ᱦᱤᱥᱟᱹᱵ ᱛᱮ ᱛᱮᱦᱮᱧ ᱡᱟᱦᱮᱨ ᱢᱟᱲᱜᱷᱟᱹᱴᱤ ᱱᱤᱛᱟᱱᱛᱚ ᱵᱟᱵᱟᱨᱮ ᱟᱵᱚ ᱟᱵᱚᱥᱭᱚᱠᱛᱟ ᱢᱮᱱᱟᱜ ᱟᱠᱟᱫ, ᱚᱱᱟ ᱨᱮᱡᱤᱥᱴᱨᱮᱥᱚᱱ ᱵᱟᱠᱷᱨᱟ ᱛᱮ ᱵᱟᱹᱭ ᱵᱟᱹᱭ ᱛᱮ ᱡᱟᱦᱮᱨ ᱢᱟᱞᱚᱴᱚᱜ ᱠᱟᱱᱟ, ᱵᱟᱹᱭ ᱵᱟᱹᱭ ᱛᱮ ᱢᱟᱲᱜᱷᱟᱴ ᱢᱟᱞᱚᱴᱚᱜ ᱠᱟᱱᱟ᱾ ᱢᱟᱹᱡᱷᱤ ᱵᱟᱵᱟ, ᱱᱟᱭᱠᱮ ᱵᱟᱵᱟ, ᱱᱚᱣᱟ ᱞᱟᱹᱜᱤᱫ ᱫᱚ ᱪᱤᱱᱛᱟ ᱫᱚ ᱦᱩᱭ ᱟᱵᱚᱱᱟ᱾ ᱯᱮᱥᱟ ᱟᱭᱤᱱ, ᱯᱮᱥᱟ ᱟᱭᱤᱱ ᱩᱱᱟᱹᱜ ᱫᱤᱱ ᱠᱷᱚᱱ ᱞᱟᱹᱜᱩᱭᱮᱱᱟ, 20 ᱵᱚᱪᱷᱚᱨ ᱦᱩᱭᱮᱱᱟ᱾ ᱟᱵᱚ ᱛᱮᱦᱮᱧ ᱡᱟᱦᱟᱸ ᱢᱚᱭᱩᱨᱵᱷᱚᱸᱡᱽ ᱱᱚᱣᱟ ᱡᱤᱞᱟ ᱜᱚᱴᱷᱚᱱ ᱢᱟᱲᱟᱝ ᱛᱮ ᱨᱟᱡᱽᱡᱚ ᱛᱟᱦᱮᱱ ᱢᱟᱲᱟᱝ ᱨᱮ ᱟᱵᱚ ᱱᱚᱰᱮ ᱯᱤᱨ ᱯᱟᱨᱜᱟᱱᱟ ᱥᱟᱥᱚᱱ ᱪᱟᱹᱞᱩ ᱞᱮᱱᱟ, ᱨᱟᱡᱟ ᱢᱚᱦᱟᱨᱟᱡᱟ ᱥᱚᱢᱚᱭ ᱨᱮ, ᱩᱱ ᱡᱚᱠᱷᱚᱱ ᱯᱤᱨ ᱯᱟᱨᱜᱟᱱᱟ ᱠᱚ ᱥᱟᱥᱚᱱᱮᱫ ᱛᱟᱦᱮᱸ ᱱᱚᱣᱟ ᱢᱚᱭᱩᱨᱵᱷᱚᱸᱡᱽ ᱡᱤᱞᱟ᱾ ᱛᱮᱦᱮᱧ ᱚᱱᱟ ᱥᱚᱢᱚᱭ ᱥᱮᱴᱮᱨᱚᱜ ᱠᱟᱱᱟ, ᱯᱮᱥᱟ ᱟᱭᱤᱱ ᱦᱤᱥᱟᱹᱵ ᱛᱮ, ᱯᱷᱤᱯᱛᱷ ᱥᱤᱰᱩᱞ ᱮᱨᱤᱭᱟ ᱦᱤᱥᱟᱹᱵ ᱛᱮ ᱛᱮᱦᱮᱧ ᱟᱵᱚᱣᱟᱜ ᱟᱹᱭᱫᱟᱹᱨᱤ, ᱟᱵᱚᱣᱟᱜ ᱞᱟᱹᱭ, ᱟᱵᱚᱣᱟᱜ ᱵᱚᱸᱜᱟ ᱵᱩᱨᱩ, ᱟᱵᱚᱣᱟᱜ ᱤᱭᱟᱹᱛᱮ ᱡᱚᱛᱚ ᱠᱚ ᱫᱩᱠ ᱨᱮᱱᱟᱜ ᱯᱩᱡᱟᱹ ᱦᱩᱭᱩᱜ ᱠᱟᱱᱟ᱾ ᱟᱵᱚ ᱡᱟᱦᱟᱸ ᱛᱤᱱᱟᱹᱜ ᱜᱮ ᱢᱤᱴᱤᱝ ᱦᱩᱭᱩᱜ ᱠᱟᱱᱟ, ᱜᱨᱟᱢᱚ ᱥᱚᱵᱷᱟ ᱵᱟᱝ ᱦᱩᱭᱩᱜ ᱠᱟᱱᱟ, ᱜᱨᱟᱢᱚ ᱥᱚᱵᱷᱟ ᱨᱮᱱᱟᱜ ᱟᱵᱚᱥᱭᱚᱠᱛᱟ ᱢᱮᱱᱟᱜᱼᱟ᱾ ᱢᱟᱹᱡᱷᱤ ᱵᱟᱵᱟ, ᱱᱟᱭᱠᱮ ᱵᱟᱵᱟ, ᱯᱤᱨ ᱯᱟᱨᱜᱟᱱᱟ, ᱫᱮᱥ ᱯᱟᱨᱜᱟᱱᱟ, ᱟᱵᱚᱱᱟᱜ ᱜᱨᱟᱢᱚ ᱥᱚᱵᱷᱟ ᱨᱮᱱᱟᱜ ᱢᱟᱱᱱᱚᱛᱟ ᱤᱫᱤ ᱛᱮ ᱦᱩᱭ ᱟᱵᱚᱱᱟ᱾ ᱵᱟᱝᱠᱷᱟᱱ ᱡᱟᱦᱟᱸ ᱞᱮᱠᱟ ᱞᱩᱜᱩ ᱵᱩᱨᱩ ᱜᱷᱟᱱᱴᱟᱲ ᱵᱟᱲᱤ ᱨᱮ ᱪᱷᱟᱹᱛᱤᱠ ᱜᱮ ᱵᱚᱸᱜᱟ ᱠᱚ ᱵᱚᱞᱚᱭᱮᱱᱟ, ᱵᱟᱢᱲᱮ ᱠᱚ ᱵᱚᱸᱜᱟ ᱠᱮᱭᱟ, ᱚᱱᱠᱟ ᱜᱮ ᱚᱡᱳᱫᱽᱫᱷᱟ ᱵᱩᱨᱩ ᱠᱚ ᱞᱮᱵᱮᱫᱮᱭᱟ᱾ ᱦᱤᱡᱩᱜ ᱠᱟᱱ ᱫᱤᱱ ᱨᱮ ᱠᱟᱹᱥᱤ ᱟᱵᱚ ᱠᱟᱹᱯᱤ ᱵᱩᱨᱩ ᱰᱩᱝᱨᱤ ᱠᱚ ᱵᱚᱞᱚᱱ ᱠᱟᱱᱟ, ᱦᱤᱡᱩᱜᱼᱟ᱾ ᱛᱮᱦᱮᱧ ᱟᱵᱚᱣᱟᱜ ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱡᱟᱱᱟᱢ ᱫᱤᱱ ᱨᱮ ᱚᱸᱰᱮ ᱠᱚ ᱪᱷᱟᱹᱛᱤᱠ ᱠᱚ ᱵᱚᱞᱚᱱᱟ, ᱟᱵᱚ ᱛᱩᱞᱩᱡ ᱱᱚᱣᱟ ᱵᱟᱢᱲᱮ ᱠᱚ ᱵᱚᱸᱜᱟᱭᱟ, ᱱᱚᱣᱟ ᱦᱚᱸ ᱥᱚᱢᱚᱭ ᱥᱮᱴᱮᱨᱚᱜ ᱠᱟᱱᱟ, ᱚᱱᱟ ᱞᱟᱹᱜᱤᱫ ᱦᱩᱸᱥᱤᱭᱟᱹᱨ ᱛᱮ ᱛᱟᱦᱮᱸ ᱦᱩᱭ ᱟᱵᱚᱱᱟ᱾